ᱜᱤᱧ ᱞᱟᱹᱭ ᱠᱮᱜᱼᱟ, ᱫᱟᱹᱭ ᱠᱚ ᱦᱤᱞᱤ ᱠᱚ, ᱟᱯᱮ ᱟᱯᱮᱭᱟᱜ ᱢᱚᱱᱮ ᱥᱟᱢᱵᱲᱟᱣ ᱠᱟᱜ ᱯᱮ, ᱫᱤᱱ ᱦᱤᱡᱩᱜᱼᱟ, ᱟᱯᱮ ᱦᱚᱸ ᱱᱟᱯᱟᱭ ᱨᱮᱜᱮ ᱯᱮ ᱛᱟᱦᱮᱱᱟ᱾ ᱪᱟᱸᱫᱚ ᱵᱚᱸᱜᱟ ᱟᱯᱮ ᱦᱚᱸᱭ ᱧᱮᱞᱮᱫ ᱯᱮ ᱜᱮᱭᱟ, ᱟᱯᱮ ᱦᱚᱸᱯᱮ ᱢᱟᱹᱱᱢᱤ ᱠᱟᱱ ᱜᱮᱭᱟ, ᱟᱯᱮ ᱱᱚᱣᱟ ᱫᱩᱱᱤᱭᱟᱹ ᱨᱮᱯᱮ ᱦᱮᱡ ᱟᱠᱟᱱᱟ, ᱢᱟᱱᱮ ᱟᱯᱮ ᱫᱩᱠ ᱯᱮ ᱧᱟᱢ ᱟᱠᱟᱫᱼᱟ, ᱚᱱᱠᱟ ᱟᱞᱚᱯᱮ ᱵᱷᱟᱹᱵᱤᱭᱟ ᱡᱮ ᱱᱚᱣᱟ ᱫᱩᱠ ᱵᱟᱭ ᱪᱟᱵᱟᱜ ᱠᱟᱱᱟ᱾ ᱱᱤᱛᱚᱜ ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ᱾ ᱟᱥᱟᱭᱮᱫ ᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱵᱚᱱᱟ, ᱤᱧ ᱦᱚᱸ ᱱᱟᱯᱟᱭ ᱨᱮᱜᱮ ᱢᱤᱱᱟᱹᱧᱟ᱾ ᱮᱦᱚᱵ ᱟᱯᱮ ᱡᱚᱛᱚ ᱠᱚ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱤᱧ ᱥᱟᱹᱜᱩᱱ ᱫᱟᱨᱟᱢᱮᱫ ᱯᱮᱭᱟ ᱛᱟᱵᱚᱱ᱾ ᱟᱨ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱠᱚᱨᱮ ᱪᱷᱩᱴᱤ ᱯᱮ ᱦᱮᱡ ᱫᱟᱲᱮᱭᱟᱜ ᱠᱟᱱᱟ ᱪᱮ ᱵᱟᱯᱮ ᱦᱮᱡ ᱫᱟᱲᱮᱭᱟᱜ ᱠᱟᱱᱟ, ᱩᱱᱠᱩ ᱠᱚ ᱡᱚᱛᱚ ᱠᱚᱜᱮᱧ ᱱᱮᱣᱛᱟᱭᱮᱫ ᱯᱮᱭᱟ᱾ ᱟᱨ ᱥᱮᱸᱫᱽᱨᱟ ᱯᱟᱛᱟ ᱠᱚ ᱢᱮᱱᱟᱜᱼᱟ ᱛᱟᱵᱚᱱ 16-17 ᱥᱮᱫ ᱱᱟᱦᱟᱜ, ᱥᱟᱶᱛᱮ ᱥᱮᱨᱮᱧ ᱦᱮᱯᱨᱟᱣ ᱠᱚ ᱢᱮᱱᱟᱜᱼᱟ ᱱᱟᱦᱟᱜ ᱩᱛᱤ ᱥᱩᱛᱤ ᱜᱮ᱾ ᱟᱨ ᱤᱧ ᱦᱚᱸ ᱯᱟᱞᱮᱫ ᱵᱟᱹᱧ ᱥᱮᱱ ᱫᱟᱲᱮᱭᱟᱜ ᱠᱟᱱᱟ, ᱟᱫᱚ ᱟᱯᱮ ᱠᱚᱜᱮᱧ ᱱᱮᱣᱛᱟ ᱠᱟᱯᱮ ᱠᱟᱱᱟ ᱦᱟᱱᱮ ᱪᱟᱹᱝᱜᱩᱣᱟᱹ ᱯᱟᱛᱟ, ᱪᱟᱹᱝᱜᱩᱣᱟᱹ ᱥᱮᱸᱫᱽᱨᱟ, ᱵᱚᱱᱠᱟᱴᱷᱤ, ᱜᱚᱵᱨᱟ, ᱛᱟᱞᱥᱟ, ᱚᱱᱟ ᱟᱹᱛᱩ ᱠᱚᱢᱟ ᱯᱮ ᱟᱸᱡᱚᱢ ᱠᱟᱜ ᱜᱮᱭᱟ ᱱᱟᱦᱟᱜ᱾ ᱚᱱᱟ ᱟᱹᱛᱩ ᱥᱩᱨ ᱨᱮ ᱪᱟᱹᱝᱜᱩᱣᱟᱹ ᱟᱹᱛᱩ ᱢᱮᱱᱟᱜᱼᱟ ᱱᱟᱦᱟᱜ ᱛᱟᱵᱚᱱ᱾ ᱟᱨ ᱥᱮᱴᱮᱨᱚᱜ ᱢᱟ ᱯᱮ, ᱱᱮᱣᱛᱟ ᱜᱤᱨᱟᱹᱧ ᱮᱢᱟ ᱯᱮ ᱠᱟᱱᱟ᱾ ᱟᱨ ᱱᱟᱛᱮ ᱤᱧᱟᱹᱜ ᱜᱮ ᱱᱟᱦᱟᱜ ᱪᱷᱩᱴᱤ ᱢᱟ ᱵᱟᱭ ᱦᱩᱭ ᱫᱟᱲᱮᱭᱟᱜ ᱠᱟᱱᱟ, ᱤᱧ ᱜᱮ ᱪᱷᱩᱴᱤ ᱵᱟᱠᱚ ᱤᱢᱟᱹᱧ ᱠᱟᱱᱟ, ᱚᱲᱟᱜ ᱠᱷᱚᱱ ᱯᱟᱨᱢᱤᱥᱚᱱ ᱜᱨᱟᱱᱴᱮᱰ ᱵᱟᱭ ᱜᱨᱟᱱᱴᱮᱰᱚᱜ ᱠᱟᱱᱟ᱾ ᱟᱫᱚ ᱴᱷᱤᱠ ᱜᱮᱭᱟ, ᱪᱮᱫ ᱦᱚᱸ ᱵᱟᱝ ᱠᱟᱱᱟ, ᱤᱧ ᱡᱩᱫᱤ ᱦᱚᱸ ᱵᱟᱹᱧ ᱥᱮᱱᱚᱜ ᱠᱟᱱᱟ, ᱟᱯᱮ ᱦᱚᱸ ᱥᱮᱱᱚᱜ ᱯᱮ, ᱟᱹᱰᱤ ᱡᱳᱨ ᱠᱩᱥᱤ ᱨᱟᱹᱥᱠᱟᱹ ᱦᱩᱭᱩᱜᱼᱟ᱾ ᱥᱤᱝᱨᱟᱹᱭ ᱠᱚ ᱥᱮᱛᱟᱜ ᱥᱮᱛᱟᱜ ᱧᱮᱞ, ᱵᱟᱵᱟᱨᱮ, ᱚᱱᱟ ᱠᱟᱛᱷᱟ ᱠᱚ ᱩᱭᱦᱟᱹᱨ ᱦᱤᱡᱩᱜ ᱠᱟᱱᱟ᱾ ᱥᱮᱛᱟᱜ ᱵᱮᱲᱟ ᱞᱮ ᱥᱮᱱᱚᱜᱼᱟ ᱛᱟᱦᱮᱱ, ᱯᱩᱨᱟᱹ ᱟᱞᱮ ᱫᱚ ᱛᱟᱦᱮᱸᱫ ᱪᱷᱟᱴᱠᱟ ᱨᱮᱞᱮ ᱜᱤᱛᱤᱡ ᱠᱚᱜᱼᱟ ᱪᱮ, ᱟᱫᱚ ᱥᱤᱝᱨᱟᱹᱭ ᱥᱮᱱᱚᱜ ᱡᱚᱦᱚᱜ ᱫᱚ ᱯᱩᱨᱟᱹ ᱥᱟᱭᱠᱮᱞ ᱠᱚᱛᱮ ᱠᱚ ᱦᱤᱡᱩᱜᱼᱟ, ᱯᱩᱨᱟᱹ ᱠᱚ ᱦᱚᱦᱚ ᱛᱚᱨᱟ ᱟᱞᱮᱭᱟ᱾ ᱮᱴᱟᱜ ᱟᱹᱛᱩ ᱠᱚᱨᱮᱱ ᱛᱟᱞᱮ ᱯᱟᱨᱴᱤ ᱠᱚ ᱢᱮᱱᱟᱜ ᱠᱚᱣᱟ, ᱟᱫᱚ ᱠᱚ ᱦᱚᱦᱚ ᱛᱚᱨᱟ ᱟᱞᱮᱭᱟ᱾ ᱥᱟᱢᱱᱟ ᱨᱮᱜᱮ, ᱢᱟᱱᱮ ᱫᱩᱣᱟᱹᱨ ᱥᱟᱢᱱᱟ ᱨᱮᱜᱮ ᱞᱮ ᱜᱤᱛᱤᱡ ᱠᱚᱜᱼᱟ ᱠᱩᱞᱦᱤ ᱥᱮᱫ ᱨᱮ᱾ ᱟᱫᱚ ᱠᱚ ᱦᱚᱦᱚ ᱛᱚᱨᱟ ᱟᱞᱮᱭᱟ 3:30, 4ᱴᱟ ᱮᱱᱠᱷᱟᱱ ᱥᱤᱝᱨᱟᱹᱭ ᱧᱮᱧᱮᱞ᱾ ᱟᱨ ᱥᱤᱝᱨᱟᱹᱭ ᱢᱟᱯᱮ ᱵᱟᱲᱟᱭ ᱜᱮᱭᱟ, ᱥᱤᱝᱨᱟᱹᱭ ᱨᱮ ᱚᱠᱟ ᱞᱮᱠᱟ ᱠᱚ ᱨᱚᱲᱟ, ᱯᱩᱨᱟᱹ ᱠᱷᱟᱹᱞᱤ ᱵᱮᱨᱮᱞᱟᱜ ᱜᱮᱠᱚ ᱨᱚᱲ ᱯᱟᱨᱚᱢ ᱠᱟᱜᱼᱟ᱾ ᱩᱱ ᱡᱚᱦᱚᱜ ᱫᱚ ᱠᱩᱲᱤ ᱠᱚ ᱵᱟᱠᱚ ᱥᱮᱱ ᱠᱚᱜᱼᱟ ᱪᱮ, ᱠᱷᱟᱹᱞᱤ ᱠᱚᱲᱟ ᱜᱮᱠᱚ ᱛᱟᱦᱮᱱᱟ᱾ ᱮᱱᱠᱷᱟᱱ ᱥᱤᱝᱨᱟᱹᱭ ᱫᱚ ᱠᱚᱰᱟ ᱦᱩᱭᱩᱜᱼᱟ᱾ ᱟᱨ ᱤᱧᱤᱡ ᱯᱷᱮᱵᱟᱨᱮᱴ ᱥᱤᱝᱜᱟᱨ ᱡᱟᱦᱟᱸᱭ ᱱᱟᱜ ᱮ ᱨᱚᱲᱟ, ᱩᱱᱤ ᱫᱚ ᱦᱩᱭᱩᱜ ᱠᱟᱱᱟ, ᱪᱮᱫ ᱛᱟᱭ ᱧᱩᱛᱩᱢ ᱵᱟᱹᱧ ᱵᱟᱲᱟᱭᱟ, ᱩᱱᱤ ᱠᱟᱹᱴᱤᱡ ᱫᱷᱟᱨᱟ ᱨᱮᱸᱜᱟ ᱫᱷᱟᱨᱟ ᱤᱧ ᱞᱮᱠᱟᱱᱤᱡ ᱦᱟᱲᱟᱢ ᱧᱚᱜ ᱟᱠᱟᱱᱟᱭ᱾ ᱩᱱᱤ ᱮᱠ ᱱᱚᱢᱵᱚᱨ ᱠᱚᱰᱟᱭ ᱨᱚᱲᱟ, ᱠᱷᱟᱹᱞᱤ ᱢᱟᱱᱮ ᱯᱩᱨᱟᱹ ᱯᱚᱭᱮᱱᱴ ᱨᱮ ᱨᱚᱲᱟ, ᱥᱚᱨᱴ ᱥᱚᱨᱴ ᱛᱟᱭ ᱨᱚᱲ᱾ ᱟᱫᱚ ᱴᱷᱤᱠ ᱜᱮᱭᱟ ᱛᱟᱵᱚᱱ ᱚᱱᱟ ᱠᱟᱛᱷᱟ ᱠᱚᱫᱚ᱾ ᱡᱟᱦᱟᱸᱭ ᱠᱚ ᱥᱟᱺᱜᱤᱧ ᱨᱮ ᱢᱮᱱᱟᱜ ᱯᱮᱭᱟ, ᱱᱤᱦᱟᱹᱛᱤ ᱜᱮ ᱥᱮᱴᱮᱨᱚᱜ ᱢᱟ᱾ ᱨᱚᱡᱚ ᱨᱮ 2-3 ᱫᱤᱱ ᱞᱟᱹᱜᱤᱫ ᱦᱚᱸ ᱦᱤᱡᱩᱜ ᱢᱟ, ᱯᱟᱨᱟᱵᱽ ᱞᱮᱠᱟᱱ ᱫᱤᱱ ᱠᱟᱱᱟ᱾ ᱟᱪᱪᱷᱟ, ᱴᱷᱤᱠ ᱜᱮᱭᱟ ᱛᱟᱵᱚᱱ ᱚᱱᱟ ᱠᱟᱛᱷᱟ ᱠᱚᱫᱚ ᱡᱟᱦᱟᱸ ᱠᱚᱨᱮ ᱠᱟᱱ ᱜᱮ᱾ ᱟᱨ ᱟᱹᱰᱤ ᱦᱚᱲ ᱯᱮ ᱠᱩᱞᱤᱧ ᱠᱟᱱᱟ, "ᱫᱟᱫᱟ, ᱩᱞ ᱫᱚ, ᱩᱞ ᱫᱚ?" ᱩᱞ ᱢᱟ ᱛᱟᱵᱚᱱ ᱪᱟᱵᱟᱭᱮᱱᱟ, ᱥᱤᱡᱤᱱ ᱦᱚᱸ ᱪᱟᱵᱟᱭᱮᱱᱟ, ᱩᱞ ᱦᱚᱸ ᱪᱟᱵᱟᱭᱮᱱᱟ᱾ ᱟᱫᱚ ᱢᱮᱱ ᱫᱚᱯᱮ ᱢᱮᱛᱟᱫᱤᱧᱟ, "ᱮᱢᱟᱞᱮ ᱢᱮ, ᱮᱢᱟᱞᱮ ᱢᱮ", ᱟᱨ ᱵᱟᱯᱮ ᱦᱮᱡ ᱫᱟᱲᱮᱭᱟᱫᱟ᱾ ᱤᱧ ᱦᱚᱸ ᱚᱠᱟ ᱞᱮᱠᱟᱧ ᱵᱷᱮᱡᱟ ᱟᱯᱮᱭᱟ? ᱡᱚᱛᱚ ᱦᱚᱲᱟᱜ ᱡᱟᱭᱜᱟ ᱵᱟᱹᱧ ᱵᱟᱲᱟᱭᱟ, ᱯᱨᱚᱯᱟᱨ ᱞᱳᱠᱮᱥᱚᱱ ᱵᱟᱹᱧ ᱵᱟᱲᱟᱭᱟ, ᱚᱠᱟ ᱞᱮᱠᱟᱧ ᱤᱫᱤ ᱦᱚᱴᱚ ᱠᱟᱜᱼᱟ ᱪᱮ ᱚᱠᱟ ᱞᱮᱠᱟ ᱵᱚᱥ ᱛᱤᱧ ᱵᱷᱮᱡᱟ ᱠᱟᱜᱼᱟ, ᱚᱱᱟ ᱦᱚᱸ ᱵᱟᱹᱧ ᱵᱟᱲᱟᱭ ᱫᱟᱲᱮᱭᱟᱫᱟ᱾ ᱟᱯᱮ ᱦᱩᱱᱟᱹᱝ ᱯᱮ ᱦᱮᱡ ᱠᱚᱜ ᱠᱷᱟᱱ ᱤᱧ ᱛᱮ ᱨᱮᱦᱚᱸ ᱛᱤᱭᱳᱜ ᱠᱟᱛᱮ ᱤᱧ ᱤᱫᱤ ᱦᱚᱴᱚ ᱟᱫ ᱯᱮᱭᱟ ᱵᱮᱜᱽ ᱵᱮᱜᱽ ᱩᱛᱤ ᱥᱩᱛᱤ ᱩᱞ ᱞᱟᱱᱟ ᱠᱚ᱾ ᱟᱫᱚ ᱪᱮᱫ ᱦᱚᱸ ᱵᱟᱝ ᱠᱟᱱᱟ, ᱩᱞ ᱢᱟᱠᱚ ᱪᱟᱵᱟ ᱩᱛᱟᱹᱨ ᱟᱠᱟᱱᱟ᱾ ᱮᱱᱠᱷᱟᱱ ᱟᱪᱟᱨ ᱫᱚᱞᱮ ᱟᱪᱟᱨ ᱟᱠᱟᱜᱼᱟ᱾ ᱟᱯᱮ ᱚᱠᱟ ᱞᱮᱠᱟᱱᱟᱜ ᱟᱪᱟᱨ ᱫᱚᱨᱠᱟᱨ, ᱟᱪᱟᱨ ᱫᱚᱧ ᱮᱢᱟ ᱯᱮ ᱜᱮᱭᱟ᱾ ᱱᱤᱦᱟᱹᱛ ᱜᱮ ᱠᱚᱢ ᱥᱚᱢ ᱡᱚᱛᱚ ᱦᱚᱲ ᱵᱚᱱ ᱦᱟᱹᱴᱤᱧᱚᱜᱼᱟ᱾ ᱟᱨ ᱯᱮ ᱰᱟᱵᱟ ᱞᱮ ᱟᱪᱟᱨ ᱟᱠᱟᱜᱼᱟ, 3000 ᱛᱮ ᱯᱩᱨᱟᱹ ᱯᱷᱩᱞ ᱯᱷᱩᱞ ᱟᱪᱟᱨ ᱟᱠᱟᱱᱟ᱾ ᱢᱤᱫᱴᱤᱡ ᱫᱚ ᱦᱮᱲᱮᱢᱟᱜ, ᱢᱤᱫᱴᱤᱡ ᱫᱚ ᱦᱟᱲᱦᱟᱫᱟᱜ ᱟᱨ ᱢᱤᱫᱴᱤᱡ ᱫᱚ ᱡᱚᱡᱚ ᱫᱷᱟᱨᱟ, ᱡᱚᱡᱚ ᱢᱮᱥᱟ ᱦᱟᱲᱦᱟᱫᱟᱜ᱾ ᱛᱚ ᱟᱯᱮ ᱚᱠᱟ ᱞᱮᱠᱟᱱᱟᱜ ᱫᱚᱨᱠᱟᱨ, ᱱᱤᱦᱟᱹᱛ ᱜᱮ ᱞᱟᱹᱭ ᱯᱮ ᱱᱟᱦᱟᱜ᱾ ᱟᱨ ᱡᱟᱦᱟᱸ ᱛᱤᱥ ᱡᱩᱫᱤ ᱟᱯᱮ ᱱᱚᱰᱮ ᱯᱮ ᱦᱤᱡᱩᱜᱼᱟ, ᱮᱱᱟᱝ ᱜᱤᱧ ᱮᱢ ᱫᱟᱲᱮᱭᱟᱯᱮᱭᱟ, ᱵᱟᱠᱷᱟᱱ ᱤᱧ ᱤᱫᱤ ᱠᱟᱛᱮ ᱤᱧ ᱥᱮᱱᱚᱜᱼᱟ, ᱫᱚ ᱚᱱᱟ ᱫᱚ ᱠᱟᱹᱴᱤᱡ ᱠᱚᱥᱴᱚ ᱫᱷᱟᱨᱟ ᱵᱩᱡᱷᱟᱹᱜ ᱠᱟᱱᱟ᱾ ᱟᱹᱰᱤ ᱥᱟᱺᱜᱤᱧ ᱥᱟᱺᱜᱤᱧ ᱨᱮ ᱢᱮᱱᱟᱜ ᱯᱮᱭᱟ ᱪᱮ, ᱟᱨ ᱡᱟᱦᱟᱸ ᱛᱤᱥ ᱡᱩᱫᱤ ᱯᱮ ᱦᱤᱡᱩᱜᱼᱟ ᱡᱟᱦᱟᱱᱟᱜ ᱠᱟᱹᱢᱤ ᱠᱚᱨᱮ ᱜᱮ, ᱢᱤᱫ ᱰᱚᱸᱰᱮ ᱠᱷᱚᱱᱟᱜ ᱢᱮᱥᱮᱡᱽ ᱜᱚᱫ ᱟᱹᱧ ᱯᱮ, ᱢᱤᱫ ᱰᱚᱸᱰᱮ ᱥᱮᱱ ᱜᱚᱫᱚᱜ ᱟᱹᱧ ᱟᱪᱟᱨ ᱤᱫᱤ ᱦᱚᱴᱚ ᱞᱮᱠᱟ ᱨᱮᱦᱚᱸ᱾ ᱟᱨ ᱩᱞ ᱢᱟ ᱵᱟᱹᱧ ᱮᱢ ᱟᱠᱟᱫ ᱯᱮᱭᱟ ᱪᱮ, ᱢᱟ ᱵᱟᱠᱷᱟᱱ ᱯᱮ ᱟᱹᱲᱤᱥᱚᱜᱼᱟ, ᱢᱮᱱᱟ ᱩᱱᱟᱹᱜ ᱰᱷᱮᱨ ᱩᱞ ᱠᱚ ᱛᱟᱠᱚ ᱠᱚ ᱦᱩᱭ ᱞᱮᱱᱟ, ᱩᱞ ᱦᱚᱸ ᱵᱟᱭ ᱮᱢᱟᱜ ᱞᱮᱭᱟ ᱪᱮᱫ ᱦᱚᱸ ᱵᱟᱝᱜᱮ᱾ ᱟᱨ ᱥᱤᱢ ᱠᱟᱛᱷᱟ ᱯᱮ ᱢᱮᱱᱮᱫᱼᱟ, ᱫᱟᱫᱟ ᱥᱤᱢ ᱮᱢᱟ ᱞᱮᱢᱮ, ᱥᱤᱢ ᱞᱮ ᱡᱚᱢ ᱠᱚᱣᱟᱞᱮ ᱫᱮᱥᱤ ᱥᱤᱢ᱾ ᱟᱫᱚ ᱴᱷᱤᱠ ᱜᱮᱭᱟ, ᱚᱱᱟ ᱠᱟᱛᱷᱟ ᱦᱚᱸ, ᱫᱮᱥᱤ ᱥᱤᱢ ᱡᱚᱢ ᱞᱟᱹᱜᱤᱫ ᱠᱚ ᱥᱤᱵᱤᱞ ᱜᱮᱭᱟ, ᱱᱟᱯᱟᱭ ᱜᱮᱭᱟ ᱠᱚ, ᱡᱚᱛᱚ ᱠᱷᱚᱱᱟᱜ ᱢᱟᱱᱮ ᱴᱷᱤᱠ ᱴᱷᱟᱠ ᱜᱮᱭᱟ ᱡᱚᱛᱚᱣᱟᱜ, ᱳᱵᱷᱟᱨᱚᱞ ᱡᱚᱛᱚᱣᱟᱜ ᱴᱷᱤᱠ ᱜᱮᱭᱟ᱾ ᱢᱮᱱᱠᱷᱟᱱ ᱩᱱᱠᱩ ᱥᱤᱢ ᱫᱚ ᱛᱩᱯᱩᱫ ᱞᱟᱹᱜᱤᱫ ᱞᱮ ᱫᱚᱦᱚ ᱟᱠᱟᱫ ᱠᱚᱣᱟ, ᱛᱩᱯᱩᱫ ᱞᱟᱹᱜᱤᱫ ᱞᱮ ᱦᱟᱨᱟᱭᱮᱫ ᱠᱚᱣᱟ᱾ ᱟᱫᱚ ᱩᱱᱠᱩ ᱫᱚ ᱡᱚᱢ ᱞᱟᱹᱜᱤᱫ ᱫᱚ ᱵᱟᱝᱜᱮ, ᱟᱞᱮ ᱦᱚᱸ ᱵᱟᱞᱮ ᱡᱚᱢᱮᱫ ᱠᱚᱣᱟ᱾ ᱟᱫᱚ ᱚᱱᱟ ᱞᱟᱹᱜᱤᱫ ᱚᱱᱟ ᱫᱚ ᱟᱞᱚᱯᱮ ᱟᱹᱲᱤᱥᱚᱜᱼᱟ, ᱩᱱᱠᱩ ᱫᱚ ᱡᱚᱢ ᱞᱟᱹᱜᱤᱫ ᱪᱮ ᱟᱹᱠᱷᱨᱤᱧ ᱞᱟᱹᱜᱤᱫ ᱫᱚ ᱵᱟᱝ ᱠᱟᱱᱟ ᱠᱚ, ᱩᱱᱠᱩ ᱫᱚ ᱛᱩᱯᱩᱫ ᱞᱟᱹᱜᱤᱫ ᱞᱮ ᱫᱚᱦᱚ ᱟᱠᱟᱫ ᱠᱚᱣᱟ᱾ ᱟᱞᱮ ᱚᱲᱟᱜ ᱨᱮ ᱠᱟᱹᱴᱤᱡ ᱥᱚᱠᱤᱱ ᱦᱚᱲ ᱢᱮᱱᱟᱜ ᱠᱚᱣᱟ ᱛᱚ, ᱟᱨ ᱮᱠᱪᱩᱭᱮᱞᱤ ᱤᱧ ᱦᱚᱸ ᱦᱟᱲᱟᱢ ᱦᱚᱲ ᱞᱮᱠᱟ ᱫᱷᱟᱨᱟ ᱜᱤᱭᱟᱹᱧ, ᱠᱩᱥᱤ ᱧᱚᱜᱮᱫ ᱜᱤᱭᱟᱹᱧ ᱦᱟᱲᱟᱢ ᱦᱚᱲ ᱠᱚᱣᱟᱜ ᱡᱟᱦᱟᱸ ᱛᱤᱱᱟᱹᱜ ᱯᱤᱸᱰᱟᱹ ᱫᱩᱲᱩᱵ ᱠᱚ, ᱠᱟᱛᱷᱟ ᱵᱟᱨᱛᱟ ᱠᱚ, ᱵᱟᱠᱷᱟᱱ ᱡᱟᱦᱟᱱᱟᱜ ᱮᱢᱟᱱ ᱛᱮᱢᱟᱱ ᱠᱟᱹᱢᱤ ᱠᱚ, ᱚᱱᱟ ᱞᱮᱠᱟ ᱠᱟᱛᱷᱟ᱾ ᱟᱫᱚ ᱫᱚᱦᱚ ᱟᱠᱟᱫ ᱠᱚᱣᱟ ᱜᱮ ᱠᱩᱥᱤ, ᱱᱚᱝᱠᱟ ᱧᱮᱞ ᱡᱚᱝ ᱠᱚ ᱪᱮᱦᱨᱟ ᱧᱮᱞᱚᱜ ᱠᱟᱱᱟ᱾ ᱟᱫᱚ ᱩᱱᱠᱩ ᱥᱤᱢ ᱫᱚ ᱵᱟᱫ ᱠᱟᱛᱮᱫ ᱵᱟᱫ ᱵᱟᱹᱠᱤ ᱱᱟᱜ ᱮᱴᱟᱜ ᱠᱚᱨᱮ ᱵᱚᱱ ᱯᱟᱹᱴᱤ ᱥᱟᱹᱴᱤᱭᱟ, ᱧᱟᱢᱚᱜ ᱠᱟᱱ ᱜᱮᱭᱟ ᱠᱚ ᱵᱟᱦᱨᱮ ᱠᱚᱨᱮ ᱦᱚᱸ᱾ ᱜᱟᱛᱮ ᱠᱚᱲᱟ ᱠᱚᱦᱚᱸ ᱠᱚ ᱠᱚᱞᱤᱧ ᱠᱟᱱᱟ, ᱱᱚᱝᱠᱟ ᱱᱚᱝᱠᱟ ᱠᱚ ᱢᱤᱛᱟᱹᱧ ᱠᱟᱱᱟ, "ᱛᱟᱞᱟᱝ ᱥᱤᱢ ᱛᱟᱯᱮ ᱦᱮᱱᱟᱜ ᱠᱚᱣᱟ, ᱟᱹᱜᱩ ᱛᱚᱨᱟ ᱠᱚᱢ᱾" ᱚᱠᱟ ᱞᱮᱠᱟᱧ ᱢᱟᱱᱟ ᱠᱚᱣᱟ, ᱢᱟᱱᱟ ᱦᱚᱸ ᱵᱟᱭ ᱜᱟᱱᱚᱜ ᱠᱟᱱᱟ᱾ ᱟᱨ ᱞᱟᱹᱭ ᱟᱠᱚ ᱠᱟᱹᱱᱟᱹᱧ ᱫᱚ ᱵᱟᱠᱚ ᱵᱩᱡᱷᱟᱹᱜ ᱠᱟᱱᱟ, ᱢᱤᱛᱟᱹᱧ ᱠᱟᱱᱟ ᱠᱚ, "ᱪᱮᱫ ᱮᱢ ᱛᱩᱯᱩᱫ ᱠᱚᱣᱟ?" ᱟᱫᱚᱧ ᱢᱮᱛᱟᱭ ᱠᱟᱱᱟ, "ᱵᱟᱢ ᱵᱟᱲᱟᱭᱟ ᱛᱟᱞᱟᱝ, ᱱᱚᱣᱟ ᱫᱚ ᱢᱤᱫᱴᱤᱡ ᱠᱩᱥᱤ ᱜᱮ᱾ ᱡᱚᱛᱚ ᱦᱚᱲᱟᱜ ᱢᱤᱫᱴᱤᱡ ᱢᱤᱫᱴᱤᱡ ᱥᱚᱠ ᱵᱟᱭ ᱛᱟᱦᱮᱱᱟ ᱪᱮ ᱥᱮᱫᱟᱭ ᱠᱷᱚᱱ?" ᱚᱱᱟ ᱞᱮᱠᱟ ᱠᱟᱛᱷᱟ᱾ ᱟᱪᱪᱷᱟ ᱛᱟᱵᱚᱱ ᱴᱷᱤᱠ ᱜᱮᱭᱟ, ᱛᱮᱦᱮᱧᱟᱜ ᱠᱟᱛᱷᱟ ᱫᱚ, ᱛᱮᱦᱮᱧᱟᱜ ᱴᱚᱯᱤᱠ ᱫᱚ ᱛᱟᱵᱚᱱ ᱚᱱᱟ ᱠᱟᱱᱟ, ᱵᱟᱹᱦᱩ ᱡᱟᱶᱟᱭ ᱢᱤᱫᱴᱤᱡ ᱡᱟᱦᱟᱸ ᱥᱟᱹᱜᱟᱹᱭ ᱵᱟᱝ ᱪᱮ, ᱩᱱᱟᱹᱜ ᱱᱟᱯᱟᱭ ᱥᱟᱹᱜᱟᱹᱭ, ᱩᱱᱟᱹᱜ ᱥᱚᱨᱮᱥ ᱥᱟᱹᱜᱟᱹᱭ, ᱚᱱᱟ ᱥᱟᱹᱜᱟᱹᱭ ᱤᱫᱤ ᱠᱟᱛᱮ ᱢᱤᱫᱴᱤᱡ ᱵᱷᱤᱰᱤᱭᱳᱧ ᱵᱮᱱᱟᱣ ᱞᱮᱫᱟ᱾ ᱮᱱᱛᱮ ᱨᱮᱦᱚᱸ ᱠᱤᱪᱷᱤ ᱫᱟᱫᱟ, ᱠᱤᱪᱷᱤ ᱫᱟᱹᱭ, ᱠᱤᱪᱷᱤ ᱦᱤᱞᱤ, ᱠᱤᱪᱷᱤ ᱛᱮᱧᱟᱝ, ᱚᱱᱠᱟᱱ ᱠᱚᱣᱟᱜ ᱯᱨᱚᱵᱞᱮᱢ ᱪᱟᱹᱞᱩ ᱟᱠᱟᱱ ᱜᱮᱭᱟ᱾ ᱛᱚ ᱚᱱᱟ ᱵᱷᱤᱛᱤᱨ ᱠᱷᱚᱱ ᱫᱟᱹᱭ ᱛᱟᱠᱚ ᱠᱚ, ᱦᱤᱞᱤ ᱛᱟᱠᱚ ᱠᱚ, ᱵᱟᱠᱷᱟᱱ ᱠᱟᱹᱠᱤ ᱢᱟᱨᱟ ᱟᱭᱳ ᱛᱟᱠᱚ ᱠᱚ, ᱡᱟᱦᱟᱸᱭ ᱜᱮ ᱱᱟᱜ ᱥᱟᱹᱜᱟᱹᱭ ᱨᱮᱠᱚ ᱦᱩᱭᱩᱜ, ᱩᱱᱠᱩ ᱠᱚ ᱤᱧ ᱴᱷᱮᱱ ᱚᱱᱟ ᱠᱩᱠᱞᱤ ᱠᱚ ᱫᱚᱦᱚ ᱞᱮᱫᱟ ᱡᱮ, "ᱵᱟᱝᱟ ᱵᱟᱹᱵᱩ, ᱟᱞᱮᱭᱟᱜ ᱱᱚᱣᱟ ᱨᱤᱞᱮᱥᱚᱱ ᱨᱮ, ᱵᱟᱹᱦᱩ ᱡᱟᱶᱟᱭ ᱨᱤᱞᱮᱥᱚᱱ ᱨᱮ ᱩᱱᱟᱹᱜ ᱯᱨᱚᱵᱞᱮᱢ ᱦᱤᱡᱩᱜ ᱠᱟᱱᱟ, ᱟᱞᱮ ᱪᱮᱠᱟ ᱛᱮᱞᱮ ᱥᱚᱞᱵᱷᱟ?" ᱢᱟᱱᱮ ᱢᱮᱱᱥᱚᱱ ᱵᱟᱹᱧ ᱢᱮᱱᱥᱚᱱᱮᱜᱼᱟ, ᱧᱩᱛᱩᱢ ᱛᱟᱠᱚ ᱵᱟᱹᱧ ᱢᱮᱱᱥᱚᱱᱮᱜᱼᱟ, ᱪᱮᱫᱟᱜ ᱪᱮ ᱚᱱᱟ ᱦᱚᱸ ᱠᱤᱪᱷᱩ ᱜᱟᱱ ᱯᱨᱟᱭᱵᱷᱮᱥᱤ ᱢᱮᱱᱟᱜ ᱜᱮᱭᱟ᱾ ᱟᱠᱚ ᱤᱧ ᱴᱷᱮᱱ ᱠᱚ ᱞᱟᱹᱭ ᱟᱠᱟᱫᱼᱟ, ᱟᱯᱮ ᱡᱩᱫᱤ ᱵᱟᱲᱟᱭ ᱥᱟᱱᱟᱭᱮᱫ ᱯᱮᱭᱟ, ᱟᱯᱮ ᱠᱚᱢᱮᱱᱴ ᱨᱮᱱᱟᱜ ᱪᱮᱠ ᱯᱮ, ᱟᱨ ᱤᱧ ᱴᱷᱮᱱ ᱰᱟᱭᱨᱮᱠᱴ ᱦᱚᱸᱠᱚ ᱢᱮᱥᱮᱡᱽ ᱟᱠᱟᱫ ᱜᱮᱭᱟ᱾ ᱛᱚ ᱩᱱᱠᱩ ᱠᱚᱣᱟᱜ ᱱᱚᱣᱟ ᱠᱟᱛᱷᱟ ᱟᱸᱡᱚᱢ ᱛᱮ ᱤᱧ ᱚᱱᱠᱟᱧ ᱵᱩᱡᱷᱟᱹᱣ ᱠᱮᱫᱼᱟ ᱡᱮ ᱵᱟᱝ, ᱠᱤᱪᱷᱩ ᱜᱟᱱ ᱡᱤᱱᱤᱥ ᱯᱟᱞᱮᱫ ᱤᱧ ᱦᱚᱸᱧ ᱵᱟᱲᱟᱭ ᱜᱮᱭᱟ, ᱡᱟᱦᱟᱸ ᱪᱮ ᱤᱧ ᱠᱷᱚᱱ ᱦᱚᱸ ᱢᱟᱨᱟᱝ, ᱤᱧ ᱠᱷᱚᱱ ᱦᱚᱸ ᱥᱤᱱᱤᱭᱚᱨ ᱫᱟᱹᱭ ᱛᱟᱠᱚ ᱠᱚ, ᱵᱟᱠᱷᱟᱱ ᱦᱤᱞᱤ ᱛᱟᱠᱚ ᱠᱚ, ᱡᱟᱦᱟᱸᱭ ᱜᱮ ᱱᱟᱜ ᱤᱧ ᱴᱷᱮᱱ ᱟᱥᱟ ᱠᱚ ᱫᱚᱦᱚ ᱟᱠᱟᱫᱼᱟ ᱡᱮ ᱵᱟᱝᱜᱮ ᱦᱟᱨᱟ ᱨᱟᱛᱟ ᱠᱚᱲᱟ ᱧᱩᱛᱩᱢ ᱛᱮ ᱢᱤᱫᱴᱤᱡ ᱢᱮᱱᱟᱭᱟ, ᱡᱟᱦᱟᱸᱭ ᱪᱮ ᱜᱚᱲᱚ ᱥᱚᱯᱚᱦᱚᱫ ᱟᱠᱷᱲᱟ ᱛᱟᱭ ᱤᱭᱩᱴᱩᱵᱽ ᱪᱮᱱᱮᱞ, ᱩᱱᱤ ᱡᱩᱫᱤ ᱟᱵᱚ ᱠᱩᱠᱞᱤ ᱵᱚᱱ ᱫᱚᱦᱚᱣᱟᱭᱟ, ᱮᱱᱠᱷᱟᱱ ᱱᱚᱣᱟ ᱨᱮᱱᱟᱜ ᱛᱮᱞᱟᱭ ᱮᱢᱟ ᱞᱮᱭᱟ᱾ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱱᱚᱣᱟ ᱨᱮᱱᱟᱜ ᱛᱮᱞᱟ ᱤᱧ ᱱᱤᱦᱟᱹᱛ ᱜᱤᱧ ᱮᱢᱚᱜᱼᱟ, ᱡᱟᱦᱟᱸ ᱛᱤᱱᱟᱹᱜ ᱤᱧ ᱵᱟᱲᱟᱭᱟ᱾ ᱪᱮᱫᱟᱜ ᱡᱮᱦᱮᱛᱩ ᱤᱧ ᱦᱚᱸ ᱰᱟᱺᱜᱩᱣᱟᱹ ᱠᱚᱲᱟ ᱠᱟᱱ ᱜᱤᱭᱟᱹᱧ, ᱩᱱᱟᱹᱜ ᱟᱯᱮ ᱞᱮᱠᱟ ᱫᱚ ᱮᱠᱥᱯᱤᱨᱤᱭᱮᱱᱥ ᱵᱟᱹᱱᱩᱜᱼᱟ᱾ ᱮᱱᱛᱮ ᱨᱮᱦᱚᱸ ᱡᱟᱦᱟᱸ ᱛᱤᱱᱟᱹᱜ ᱤᱧ ᱵᱟᱲᱟᱭᱟ, ᱡᱟᱦᱟᱸ ᱛᱤᱱᱟᱹᱜ ᱤᱧ ᱱᱚᱣᱟ ᱥᱚᱢᱟᱡᱽ ᱨᱤᱧ ᱧᱮᱞᱮᱜᱼᱟ, ᱚᱱᱟ ᱤᱫᱤ ᱠᱟᱛᱮ ᱠᱤᱪᱷᱩ ᱜᱟᱱ ᱛᱮᱞᱟᱧ ᱮᱢᱚᱜ ᱜᱮᱭᱟ, ᱵᱟᱝ ᱢᱮᱱᱛᱮ ᱫᱚ ᱵᱟᱝ ᱜᱮ᱾ ᱮᱦᱚᱵ ᱠᱟᱛᱷᱟ ᱦᱩᱭᱩᱜ ᱠᱟᱱᱟ, ᱱᱚᱣᱟ ᱥᱟᱹᱜᱟᱹᱭ ᱡᱟᱦᱟᱸ ᱩᱱᱟᱹᱜ ᱱᱤᱨᱚᱲ, ᱩᱱᱟᱹᱜ ᱥᱚᱪᱚᱴ ᱥᱟᱹᱜᱟᱹᱭ, ᱡᱟᱦᱟᱸ ᱪᱮ ᱱᱚᱣᱟ ᱠᱷᱚᱱ ᱵᱮᱥ ᱥᱟᱹᱜᱟᱹᱭ ᱫᱚ ᱟᱨ ᱪᱮᱫ ᱦᱚᱸ ᱵᱟᱹᱱᱩᱜᱼᱟ᱾ ᱯᱩᱨᱟᱹ ᱛᱤᱨᱤ ᱯᱩᱨᱩᱥ ᱥᱟᱹᱜᱟᱹᱭ, ᱱᱚᱣᱟ ᱠᱷᱚᱱ ᱜᱮ ᱟᱵᱚ ᱵᱚᱱ ᱦᱮᱡ ᱟᱠᱟᱱᱟ, ᱟᱨ ᱱᱚᱣᱟ ᱥᱟᱹᱜᱟᱹᱭ ᱠᱷᱚᱱ ᱜᱮ ᱟᱵᱚᱨᱮᱱ ᱜᱤᱫᱽᱨᱟᱹ ᱯᱤᱫᱽᱨᱟᱹ, ᱟᱵᱚᱨᱮᱱ ᱦᱳᱭ ᱦᱤᱡᱩᱜ ᱟᱠᱚ ᱱᱟᱦᱟᱜ, ᱡᱚᱛᱚ ᱠᱚ ᱚᱱᱟ ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱵᱟᱹᱦᱩ ᱡᱟᱶᱟᱭ ᱥᱟᱹᱜᱟᱹᱭ ᱫᱚ ᱛᱟᱵᱚᱱ ᱱᱚᱝᱠᱟ ᱵᱟᱨ ᱫᱤᱱ ᱯᱮ ᱫᱤᱱ ᱞᱟᱹᱜᱤᱫ ᱫᱚ ᱵᱟᱝ, ᱯᱩᱨᱟᱹ ᱡᱤᱵᱚᱱ ᱥᱟᱨᱟ ᱞᱟᱹᱜᱤᱫ᱾ ᱡᱟᱦᱟᱸᱭ ᱴᱷᱮᱱᱮᱢ ᱡᱟᱶᱟᱭᱮᱱᱟ ᱟᱨ ᱵᱟᱝ ᱡᱟᱦᱟᱸᱭ ᱜᱮᱢ ᱵᱟᱹᱦᱩ ᱠᱮᱫᱮᱭᱟ, ᱩᱱᱤ ᱞᱟᱹᱜᱤᱫ ᱛᱮ ᱟᱢ ᱡᱤᱵᱚᱱ ᱥᱟᱨᱟᱢ ᱛᱟᱦᱮᱸ ᱩᱛᱟᱹᱨᱮᱱᱟ᱾ ᱩᱱᱤ ᱥᱟᱞᱟᱜ ᱜᱮ ᱟᱢᱟᱜ ᱫᱚ ᱜᱷᱚᱨ ᱥᱚᱝᱥᱟᱨ ᱡᱚᱛᱚᱣᱟᱜ, ᱡᱚᱢᱟᱜ ᱧᱩᱣᱟᱜ ᱠᱷᱚᱱ ᱮᱦᱚᱵ ᱠᱟᱛᱮ ᱛᱤᱸᱜᱩ ᱫᱩᱲᱩᱵ ᱡᱚᱛᱚᱣᱟᱜ ᱩᱱᱤ ᱥᱟᱞᱟᱜ ᱜᱮ᱾ ᱡᱚᱛᱚ ᱫᱤᱱ ᱱᱟᱯᱟᱭ ᱨᱮ ᱛᱟᱦᱮᱸ ᱞᱟᱹᱜᱤᱫ ᱪᱮᱥᱴᱟ ᱦᱩᱭᱩᱜ ᱠᱟᱱᱟ᱾ ᱢᱮᱱᱠᱷᱟᱱ ᱱᱮᱛᱟᱨᱟᱜ ᱡᱩᱜᱽ ᱨᱮ ᱢᱟᱱᱮ ᱟᱵᱚ ᱦᱚᱲ ᱜᱮ ᱯᱟᱞᱮᱫ ᱵᱚᱱ ᱵᱚᱫᱚᱞ ᱟᱠᱟᱱᱟ ᱚᱱᱠᱟ, ᱪᱮ ᱟᱵᱚ ᱠᱟᱹᱴᱤᱡ ᱫᱷᱟᱨᱟ ᱪᱮᱫ ᱥᱮᱴᱤᱥᱯᱷᱟᱭ ᱵᱟᱵᱚᱱ ᱧᱟᱢᱮᱫᱼᱟ᱾ ᱥᱮᱴᱤᱥᱯᱷᱟᱭ ᱢᱮᱱᱠᱷᱟᱱ ᱚᱠᱟ ᱞᱮᱠᱟ ᱢᱟᱥᱮ, ᱤᱧ ᱯᱨᱟᱭ ᱛᱚ ᱫᱟᱹᱭ ᱛᱟᱠᱚ ᱠᱚ, ᱦᱤᱞᱤ ᱛᱟᱠᱚ ᱠᱚ, ᱩᱱᱠᱩ ᱠᱚ ᱢᱮᱥᱮᱡᱽ ᱤᱧ ᱜᱮ, ᱢᱮᱱᱮᱫ ᱠᱚ, "ᱵᱟᱹᱵᱩ, ᱱᱚᱝᱠᱟ ᱱᱚᱝᱠᱟ ᱢᱟᱲᱟᱝ ᱫᱚ 6 ᱵᱚᱨᱥᱚ ᱨᱮᱱᱟᱜ ᱨᱤᱞᱮᱥᱚᱱ ᱛᱟᱦᱮᱸ ᱞᱮᱱᱟ, ᱵᱮᱥ ᱜᱮᱞᱤᱧ ᱛᱟᱦᱮᱸ ᱞᱮᱱᱟ, ᱵᱟᱯᱞᱟ ᱯᱚᱨᱮ ᱫᱚ ᱱᱤᱛᱚᱜ ᱵᱟᱭ ᱠᱷᱟᱹᱛᱤᱨᱤᱧ ᱠᱟᱱᱟ, ᱟᱡᱟᱜ ᱢᱟᱭᱤᱱᱰ ᱛᱟᱭ ᱠᱟᱹᱴᱤᱡ ᱰᱤᱥᱴᱨᱟᱠᱴ ᱧᱚᱜ ᱠᱟᱱᱟ, ᱮᱴᱟᱜ ᱥᱮᱫ ᱮ ᱫᱷᱮᱭᱟᱱᱟᱜ ᱠᱟᱱᱟ᱾" ᱮᱴᱟᱜ ᱥᱮᱫ ᱢᱟᱱᱮ ᱯᱮ ᱴᱷᱤᱠᱟᱹ ᱫᱟᱲᱮᱭᱟᱜ ᱠᱟᱱ ᱜᱮᱭᱟ, ᱡᱟᱦᱟᱸ ᱞᱮᱠᱟ ᱚᱱᱮ ᱛᱷᱟᱨᱰ ᱯᱟᱨᱥᱚᱱ ᱵᱟᱵᱚᱱ ᱢᱮᱱᱮᱫᱼᱟ ᱪᱮ, ᱚᱱᱠᱟ ᱚᱠᱚᱭ ᱪᱚ ᱢᱤᱫᱴᱤᱡ ᱦᱮᱡ ᱠᱚᱜᱼᱟ, ᱩᱱᱤ ᱤᱫᱤ ᱠᱟᱛᱮ ᱱᱩᱠᱤᱱᱟᱜ ᱯᱨᱚᱵᱞᱮᱢ ᱦᱩᱭᱩᱜ ᱠᱟᱱᱟ᱾ ᱛᱚ ᱚᱱᱟ ᱠᱟᱛᱷᱟᱧ ᱢᱮᱱᱮᱫᱼᱟ ᱛᱟᱵᱚᱱ, ᱱᱚᱝᱠᱟ ᱪᱮᱫᱟᱜ ᱦᱩᱭᱩᱜ ᱠᱟᱱᱟ? ᱢᱟᱥᱮ ᱢᱤᱫᱴᱤᱡ ᱠᱟᱨᱚᱱ ᱞᱟᱹᱭ ᱯᱮ, ᱱᱚᱝᱠᱟ ᱪᱮᱫᱟᱜ ᱦᱩᱭᱩᱜ ᱠᱟᱱᱟ? ᱮᱠ ᱛᱚ ᱦᱩᱭᱩᱜ ᱠᱟᱱᱟ, ᱟᱵᱚ ᱱᱤᱡᱮ ᱚᱱᱟ ᱵᱟᱵᱚᱱ ᱴᱷᱤᱠᱟᱹ ᱫᱟᱲᱮᱭᱟᱜ ᱠᱟᱱᱟ, ᱢᱤᱫᱴᱤᱡ ᱦᱚᱲ ᱟᱵᱚ ᱛᱤᱱᱟᱹᱜ ᱮ ᱠᱷᱟᱹᱛᱤᱨ ᱟᱵᱚᱱ ᱠᱟᱱᱟ᱾ ᱟᱡ ᱡᱟᱦᱟᱸ ᱛᱤᱱᱟᱹᱜ ᱟᱵᱚᱭ ᱠᱷᱟᱹᱛᱤᱨ ᱟᱵᱚᱱ ᱠᱟᱱᱟ, ᱤᱱᱟᱹᱜ ᱠᱷᱟᱹᱛᱤᱨ ᱟᱵᱚ ᱵᱚᱱ ᱮᱢᱟᱭ ᱠᱷᱟᱱ, ᱟᱡ ᱮ ᱩᱭᱦᱟᱹᱨ ᱫᱟᱲᱮᱭᱟᱜᱼᱟ ᱪᱮ ᱵᱟᱝ ᱜᱮ, ᱠᱷᱟᱹᱛᱤᱨ ᱡᱟᱦᱟᱸ ᱛᱤᱱᱟᱹᱜ ᱧᱟᱢᱚᱜ ᱠᱟᱱᱟ, ᱩᱱᱟᱹᱜ ᱧᱟᱢ ᱨᱩᱣᱟᱹᱲᱮᱜᱼᱟ᱾ ᱮᱠᱪᱩᱭᱟᱞ ᱟᱵᱚᱣᱟᱜ ᱵᱷᱮᱞᱩ ᱛᱟᱦᱮᱱᱟ᱾ ᱟᱨ ᱟᱵᱚ ᱡᱩᱫᱤ ᱚᱱᱟ ᱠᱷᱚᱱ ᱡᱟᱹᱥᱛᱤ ᱵᱚᱱ ᱠᱷᱟᱹᱛᱤᱨᱟᱭᱟ, ᱵᱟᱠᱷᱟᱱ ᱚᱱᱟ ᱠᱷᱚᱱ ᱠᱚᱢ ᱵᱚᱱ ᱠᱷᱟᱹᱛᱤᱨᱟᱭᱟ, ᱟᱡ ᱮ ᱢᱮᱱᱟ, "ᱱᱩᱭ ᱢᱟ ᱤᱧ ᱞᱟᱹᱜᱤᱫ ᱛᱮ ᱠᱷᱟᱹᱛᱤᱨ ᱵᱟᱹᱱᱩᱜᱼᱟ", ᱟᱨ ᱵᱟᱠᱷᱟᱱ ᱳᱵᱷᱟᱨ ᱠᱚᱱᱯᱷᱤᱰᱮᱱᱥ ᱵᱟᱵᱚᱱ ᱢᱮᱱᱟ ᱪᱮ, ᱟᱵᱚ ᱵᱚᱱ ᱢᱮᱛᱟᱭᱟ, ᱟᱵᱚ ᱡᱟᱦᱟᱸ ᱳᱵᱷᱟᱨ ᱜᱚᱫᱚᱜᱼᱟ ᱛᱟᱵᱚᱱ, ᱚᱱᱟ ᱫᱚ ᱵᱟᱭ ᱫᱚᱨᱠᱟᱨ ᱠᱟᱱᱟ᱾ ᱮᱠᱪᱩᱭᱟᱞ ᱡᱟᱦᱟᱸ ᱛᱤᱱᱟᱹᱜ ᱯᱩᱨᱟᱹ ᱯᱟᱨᱯᱷᱮᱠᱴ, ᱡᱟᱦᱟᱸ ᱛᱤᱱᱟᱹᱜ ᱮᱯᱨᱳᱯᱨᱤᱭᱮᱴ, ᱡᱟᱦᱟᱸ ᱛᱤᱱᱟᱹᱜ ᱩᱯᱚᱡᱩᱠᱛᱚ, ᱡᱟᱦᱟᱸ ᱛᱤᱱᱟᱹᱜ ᱥᱩᱭᱴᱮᱵᱚᱞ, ᱡᱟᱦᱟᱸ ᱛᱤᱱᱟᱹᱜ ᱠᱷᱟᱹᱛᱤᱨ ᱧᱟᱢᱚᱜ ᱠᱟᱱᱟ, ᱤᱱᱟᱹᱜ ᱠᱷᱟᱹᱛᱤᱨ ᱮᱢ ᱫᱚᱨᱠᱟᱨ ᱠᱷᱟᱱ ᱚᱱᱟ ᱫᱚ ᱯᱩᱨᱟᱹᱯᱩᱨᱤ ᱢᱮᱱᱴᱮᱱ ᱛᱟᱦᱮᱱᱟ᱾ ᱟᱨ ᱱᱮᱛᱟᱨ ᱩᱱᱠᱩ ᱫᱟᱹᱭ ᱛᱟᱠᱚ ᱠᱚ ᱢᱮᱛᱟᱫᱤᱧᱟ ᱪᱮ ᱵᱟᱝᱟ, ᱮᱴᱟᱜ ᱠᱩᱲᱤ ᱥᱟᱞᱟᱜ ᱮ ᱠᱟᱛᱷᱟᱜ ᱠᱟᱱᱟ, ᱵᱟᱭ ᱠᱷᱟᱹᱛᱤᱨᱟᱹᱧ ᱠᱟᱱᱟ, ᱱᱮᱛᱟᱨ ᱫᱚ ᱵᱟᱨ ᱯᱮ ᱫᱤᱱ ᱨᱮ ᱢᱤᱫ ᱫᱷᱟᱣ, ᱚᱱᱟ ᱦᱚᱸ ᱠᱷᱮᱧ ᱠᱷᱮᱧ ᱮ ᱨᱚᱲᱟᱹᱧ ᱠᱟᱱᱟ, ᱢᱮᱥᱮᱡᱽ ᱟᱭ ᱠᱷᱟᱱ, ᱡᱩᱫᱤ ᱥᱟᱺᱜᱤᱧ ᱫᱤᱥᱚᱢ, ᱵᱟᱦᱨᱮ ᱫᱤᱥᱚᱢ ᱨᱮ ᱛᱟᱦᱮᱱ ᱠᱟᱱᱟ, ᱢᱮᱥᱮᱡᱽ ᱟᱭ ᱠᱷᱟᱱ ᱵᱟᱨ ᱫᱤᱱ ᱯᱮ ᱫᱤᱱ ᱯᱚᱨᱮ ᱚᱱᱟᱭ ᱧᱮᱞᱮᱜᱼᱟ, ᱨᱤᱯᱞᱟᱭ ᱵᱟᱭ ᱮᱢᱚᱜ ᱠᱟᱱᱟ, ᱵᱮᱥᱛᱮ ᱵᱟᱹᱞᱤᱧ ᱠᱟᱛᱷᱟᱜ ᱠᱟᱱᱟ, ᱚᱱᱠᱟ ᱛᱚ ᱩᱱᱟᱹᱜ ᱰᱷᱮᱨ ᱯᱨᱚᱵᱞᱮᱢ᱾ ᱛᱚ ᱤᱧᱟᱹᱜ ᱢᱮᱱ ᱦᱤᱥᱟᱹᱵ ᱫᱚ ᱟᱪᱪᱷᱟ, ᱰᱟᱺᱜᱩᱣᱟᱹ ᱨᱮ ᱡᱟᱦᱟᱸ ᱦᱩᱭᱱᱟ, ᱦᱩᱭᱱᱟ, ᱪᱟᱵᱟᱭᱱᱟ᱾ ᱰᱟᱺᱜᱩᱣᱟᱹ ᱨᱮᱫᱚ ᱡᱚᱛᱚ ᱦᱚᱲ ᱜᱮ ᱛᱟᱵᱚᱱ ᱢᱮᱞᱟ ᱡᱷᱚᱞᱟᱜ᱾ ᱢᱤᱫ ᱫᱷᱟᱣ ᱡᱩᱫᱤ ᱵᱟᱹᱦᱩ ᱡᱟᱶᱟᱭ ᱜᱚᱫ ᱱᱟᱵᱤᱱ, ᱠᱟᱹᱴᱤᱡ ᱫᱷᱟᱨᱟ ᱱᱤᱡᱚᱨ ᱵᱟᱹᱦᱩ ᱫᱚ ᱵᱟᱠᱷᱟᱱ ᱱᱤᱡᱚᱨ ᱡᱟᱶᱟᱭ ᱫᱚ ᱠᱷᱟᱹᱛᱤᱨ ᱫᱚᱨᱠᱟᱨ ᱜᱮ᱾ ᱦᱳᱭ, ᱵᱟᱝᱠᱷᱟᱱ ᱢᱟᱱᱮ ᱟᱹᱵᱤᱱ ᱫᱚ ᱚᱱᱟ ᱚᱲᱟᱜ ᱨᱮᱱ ᱢᱩᱨᱚᱵᱤ ᱞᱮᱠᱟ, ᱵᱟᱝ ᱪᱮ? ᱟᱭᱳ ᱵᱟᱵᱟ ᱛᱟᱦᱮᱸ ᱞᱮᱱᱟ ᱠᱤᱱ, ᱟᱭᱳ ᱵᱟᱵᱟ ᱯᱚᱨᱮ ᱫᱚ ᱟᱹᱵᱤᱱ ᱜᱮ ᱱᱟᱦᱟᱜ ᱵᱟᱹᱦᱩ ᱡᱟᱶᱟᱭ ᱠᱟᱱᱟ ᱵᱤᱱ, ᱟᱹᱵᱤᱱ ᱜᱮ ᱢᱟᱨᱟᱝ ᱦᱚᱲ, ᱟᱹᱵᱤᱱ ᱜᱮ ᱜᱤᱫᱽᱨᱟᱹ ᱯᱤᱫᱽᱨᱟᱹ ᱠᱚ, ᱡᱟᱦᱟᱸ ᱛᱤᱱᱟᱹᱜ ᱦᱩᱰᱤᱧ ᱦᱚᱲ ᱠᱚ ᱡᱚᱛᱚ ᱠᱚᱵᱤᱱ ᱥᱟᱢᱵᱲᱟᱣ ᱠᱚᱣᱟ᱾ ᱟᱨ ᱟᱹᱵᱤᱱ ᱜᱮ ᱡᱩᱫᱤ ᱱᱚᱝᱠᱟ ᱵᱤᱱ ᱰᱷᱤᱞᱟᱹ ᱜᱚᱫᱚᱜᱼᱟ, ᱮᱱᱠᱷᱟᱱ ᱪᱮᱫ ᱦᱚᱸ ᱵᱟᱭ ᱦᱩᱭ ᱫᱟᱲᱮᱭᱟᱜᱼᱟ᱾ ᱟᱹᱰᱤ ᱠᱚᱥᱴᱚ ᱵᱩᱡᱷᱟᱹᱜᱼᱟ ᱡᱟᱦᱟᱸ ᱛᱤᱨᱮ ᱢᱤᱫᱴᱤᱡ ᱵᱟᱹᱦᱩ ᱡᱟᱶᱟᱭ ᱟᱛᱮᱫ ᱟᱢ ᱵᱟᱹᱦᱩ ᱵᱟᱭ ᱵᱩᱡᱷᱟᱹᱣᱟ, ᱟᱢ ᱡᱟᱶᱟᱭ ᱵᱟᱭ ᱵᱩᱡᱷᱟᱹᱣᱟ᱾ ᱛᱚ ᱚᱱᱟ ᱠᱟᱛᱷᱟ ᱠᱟᱹᱴᱤᱡ ᱵᱩᱡᱷᱟᱹᱣ ᱫᱚᱨᱠᱟᱨ ᱜᱮ᱾ ᱡᱩᱫᱤ ᱢᱤᱫᱴᱤᱡ ᱵᱟᱹᱦᱩ ᱠᱚᱥᱴᱚ ᱨᱮ ᱢᱮᱱᱟᱭᱟ, ᱛᱚ ᱟᱡ ᱡᱟᱶᱟᱭ ᱵᱩᱡᱷᱟᱹᱣ ᱫᱚᱨᱠᱟᱨ ᱜᱮ᱾ ᱡᱩᱫᱤ ᱢᱤᱫᱴᱤᱡ ᱡᱟᱶᱟᱭ ᱱᱚᱣᱟ ᱠᱚ ᱵᱟᱭ ᱠᱩᱥᱤᱭᱟᱜ ᱠᱟᱱᱟ, ᱛᱚ ᱵᱟᱹᱦᱩ ᱵᱩᱡᱷᱟᱹᱣ ᱫᱚᱨᱠᱟᱨ ᱜᱮ᱾ ᱱᱮᱛᱟᱨ ᱫᱚ ᱛᱟᱵᱚᱱ ᱤᱱᱥᱴᱟᱜᱨᱟᱢ, ᱯᱷᱮᱥᱵᱩᱠ, ᱤᱭᱩᱴᱩᱵᱽ, ᱱᱚᱣᱟ ᱢᱤᱫᱴᱤᱡ ᱚᱱᱠᱟᱱ ᱚᱱᱠᱟᱱ ᱯᱞᱟᱴᱯᱷᱚᱨᱢ ᱦᱩᱭ ᱟᱠᱟᱱᱟ, ᱱᱚᱣᱟ ᱠᱚᱨᱮ ᱡᱩᱫᱤ ᱡᱟᱦᱟᱸᱭ ᱜᱮ ᱤᱱᱵᱷᱚᱞᱵᱷ ᱵᱚᱱ ᱛᱟᱦᱮᱱᱟ, ᱢᱟᱱᱮ ᱢᱟᱭᱤᱱᱰ ᱚᱱᱛᱮ ᱜᱮ ᱚᱨᱟᱭ᱾ ᱮᱠᱪᱩᱭᱮᱞ ᱠᱟᱛᱷᱟ ᱠᱟᱱᱟ, ᱱᱚᱣᱟ ᱨᱮ ᱛᱟᱵᱚᱱ ᱛᱤᱡᱩ ᱪᱟᱵᱟ ᱟᱠᱟᱱᱟ ᱟᱞᱮ ᱫᱚ᱾ ᱮᱠᱪᱩᱭᱮᱞ ᱱᱚᱣᱟ ᱡᱤᱱᱤᱥ ᱛᱮᱫ ᱫᱚᱞᱮ ᱵᱟᱲᱟᱭ ᱜᱮᱭᱟ ᱱᱟᱜ, ᱚᱱᱠᱟᱱ ᱢᱤᱫᱴᱤᱡ ᱡᱤᱱᱤᱥ ᱠᱟᱱᱟ᱾ ᱡᱟᱦᱟᱱᱟᱜ ᱜᱮ ᱢᱤᱫᱴᱤᱡ ᱡᱤᱱᱤᱥ ᱛᱟᱦᱮᱱ ᱠᱷᱟᱱ, ᱢᱤᱫᱴᱤᱡ ᱵᱮᱥ ᱫᱷᱟᱨᱟ ᱨᱮᱥᱯᱚᱱᱥ ᱦᱮᱡ ᱠᱷᱟᱱ, ᱚᱱᱛᱮ ᱜᱮ ᱛᱟᱨᱯᱚᱨᱮ ᱢᱟᱭᱤᱱᱰ ᱥᱮᱱᱚᱜᱼᱟ᱾ ᱟᱪᱪᱷᱟ, ᱛᱮᱦᱮᱧ ᱤᱧ ᱧᱮᱞ ᱞᱮᱜᱮ ᱥᱮ, ᱛᱮᱦᱮᱧ ᱚᱠᱟ ᱞᱮᱠᱟ ᱨᱮᱥᱯᱚᱱᱥ ᱦᱮᱡ ᱟᱠᱟᱱᱟ, ᱛᱮᱦᱮᱧ ᱚᱠᱟ ᱞᱮᱠᱟ ᱤᱧᱟᱹᱜ ᱢᱟᱱᱮ ᱞᱟᱭᱤᱠ, ᱠᱚᱢᱮᱱᱴ, ᱵᱷᱤᱭᱩ ᱦᱮᱡ ᱟᱠᱟᱱᱟ᱾ ᱟᱨ ᱚᱱᱟ ᱡᱩᱫᱤ ᱛᱟᱦᱮᱸᱭᱮᱱᱟ, ᱚᱠᱚᱭ ᱪᱚ ᱪᱮᱫ ᱪᱚᱭ ᱠᱩᱞᱤ ᱢᱮ ᱜᱮᱭᱟ, ᱚᱠᱚᱭ ᱪᱚ ᱪᱮᱫ ᱪᱚᱭ ᱠᱩᱞᱤ ᱠᱮᱫ ᱢᱮᱭᱟ, ᱢᱮᱱᱠᱷᱟᱱ ᱠᱟᱛᱷᱟ ᱵᱟᱲᱦᱟᱜ ᱜᱮᱭᱟ᱾ ᱠᱟᱛᱷᱟ ᱵᱟᱲᱦᱟᱣ ᱮᱱᱟ ᱢᱟᱱᱮ ᱡᱚᱛᱚ ᱦᱚᱲ ᱢᱟᱭᱤᱱᱰ ᱵᱟᱵᱚᱱ ᱠᱚᱱᱴᱨᱳᱞ ᱫᱟᱲᱮᱭᱟᱜᱼᱟ᱾ ᱠᱤᱪᱷᱩ ᱦᱚᱲ ᱚᱱᱠᱟ ᱠᱚ ᱛᱟᱦᱮᱱᱟ, ᱩᱱᱠᱩ ᱠᱚ ᱢᱮᱱᱟ, "ᱤᱧ ᱫᱚ ᱱᱤᱛᱚᱜ ᱠᱚ ᱠᱩᱥᱤᱭᱟᱹᱧ ᱠᱟᱱᱟ, ᱤᱧ ᱛᱟᱭᱱᱚᱢ ᱨᱮ ᱱᱤᱛᱚᱜ ᱦᱚᱲ ᱢᱮᱱᱟᱜ ᱠᱚᱣᱟ", ᱟᱠᱚ ᱚᱸᱰᱮ ᱫᱷᱮᱭᱟᱱ ᱠᱚ ᱮᱢᱟ, ᱫᱷᱮᱭᱟᱱ ᱠᱚ ᱮᱢ ᱠᱮᱜᱼᱟ, ᱢᱟᱱᱮ ᱚᱱᱟᱛᱮ ᱟᱯᱱᱟᱨᱟᱜ ᱯᱟᱨᱥᱚᱱᱟᱞ ᱨᱤᱞᱮᱥᱚᱱᱥᱤᱯ, ᱯᱟᱨᱥᱚᱱᱟᱞ ᱡᱟᱦᱟᱸ ᱢᱮᱴᱟᱨ ᱛᱟᱦᱮᱱᱟ, ᱚᱱᱟ ᱠᱚ ᱱᱚᱛᱮ ᱰᱷᱤᱞᱟᱹᱜᱼᱟ᱾ ᱦᱟᱱᱛᱮᱢ ᱫᱷᱮᱭᱟᱱᱟᱜᱼᱟ, ᱢᱟᱱᱮ ᱱᱚᱛᱮ ᱰᱷᱤᱞᱟᱹᱜ ᱜᱮᱭᱟ᱾ ᱪᱮᱫᱟᱜ ᱪᱮ ᱡᱚᱛᱚ ᱥᱮᱫ ᱢᱚᱱᱮ ᱵᱟᱢ ᱥᱟᱢᱵᱲᱟᱣ ᱫᱟᱲᱮᱭᱟᱜᱼᱟ᱾ ᱥᱟᱢᱵᱲᱟᱣ ᱫᱟᱲᱮᱭᱟᱜ ᱠᱷᱟᱱ ᱚᱱᱟ ᱫᱚ ᱢᱤᱫᱴᱤᱡ ᱪᱤᱴ ᱞᱮᱠᱟ ᱦᱩᱭᱩᱜ ᱠᱟᱱᱟ᱾ ᱮᱠᱪᱩᱭᱮᱞ ᱠᱟᱛᱷᱟ ᱚᱱᱠᱟᱧ ᱢᱮᱱᱠᱷᱟᱱ, ᱡᱚᱛᱚ ᱠᱚᱲᱟ ᱠᱚ ᱵᱮᱥ ᱜᱮᱭᱟ, ᱡᱚᱛᱚ ᱠᱩᱲᱤ ᱠᱚ ᱵᱮᱥ ᱜᱮᱭᱟ᱾ ᱮᱱᱛᱮ ᱨᱮᱦᱚᱸ ᱡᱚᱛᱚ ᱠᱩᱲᱤ ᱠᱚ ᱠᱷᱟᱨᱟᱯ ᱜᱮᱭᱟ, ᱡᱚᱛᱚ ᱠᱚᱲᱟ ᱠᱚ ᱵᱮᱥ ᱜᱮᱭᱟ᱾ ᱤᱧ ᱵᱟᱨ ᱥᱮᱫ ᱪᱮᱫ ᱞᱟᱹᱜᱤᱫ ᱤᱧ ᱨᱚᱲ ᱠᱮᱜᱼᱟ, ᱟᱯᱮ ᱯᱮ ᱵᱟᱲᱟᱭ ᱫᱟᱲᱮᱭᱟᱜ ᱠᱟᱱᱟ᱾ ᱡᱚᱛᱚ ᱠᱩᱲᱤ ᱵᱮᱥ ᱦᱚᱧ ᱢᱮᱱ ᱠᱮᱫ ᱠᱚᱣᱟ, ᱡᱚᱛᱚ ᱠᱩᱲᱤ ᱠᱷᱟᱨᱟᱯ ᱦᱚᱧ ᱢᱮᱱ ᱠᱮᱫ᱾ ᱮᱠᱪᱩᱭᱮᱞ ᱚᱱᱟ ᱫᱚ ᱢᱤᱫᱴᱤᱡ ᱢᱚᱱᱮ ᱠᱟᱱᱟ᱾ ᱢᱚᱱᱮ ᱡᱟᱦᱟᱸᱭ ᱥᱟᱢᱵᱲᱟᱣ ᱠᱮᱜᱼᱟ, ᱩᱱᱤ ᱫᱚ ᱵᱮᱥ ᱮᱱᱟ᱾ ᱡᱟᱦᱟᱸᱭ ᱢᱚᱱᱮ ᱵᱟᱭ ᱥᱟᱢᱵᱲᱟᱣ ᱞᱮᱫᱟ, ᱩᱱᱤ ᱫᱚ ᱠᱷᱟᱨᱟᱯ ᱦᱚᱨ ᱥᱮᱫ ᱮ ᱛᱟᱲᱟᱢ ᱠᱮᱜᱼᱟ᱾ ᱢᱚᱱᱮ ᱥᱟᱢᱵᱲᱟᱣ ᱟᱯᱮ, ᱮᱠᱪᱩᱭᱮᱞ ᱡᱤᱱᱤᱥ ᱛᱮᱫ ᱤᱧ ᱵᱟᱹᱧ ᱨᱚᱲᱮᱫᱼᱟ ᱱᱟᱦᱟᱜ, ᱯᱩᱨᱟᱹ ᱤᱧ ᱡᱩᱫᱤᱧ ᱨᱚᱲᱟ, ᱢᱟᱱᱮ ᱯᱩᱨᱟᱹ ᱵᱮᱨᱮᱞᱟᱜ ᱜᱮ ᱚᱰᱚᱠᱚᱜᱼᱟ ᱱᱟᱦᱟᱜ᱾ ᱟᱫᱚ ᱵᱩᱡᱷᱟᱹᱜ ᱯᱮ, ᱢᱚᱱᱮ ᱥᱟᱢᱵᱲᱟᱣ ᱢᱟᱱᱮ ᱪᱮᱫ ᱱᱟᱦᱟᱜ ᱤᱧ ᱨᱚᱲᱮᱫᱼᱟ᱾ ᱛᱚ ᱚᱱᱟ ᱞᱮᱠᱟ ᱠᱟᱛᱷᱟ ᱜᱮ ᱩᱱᱟᱹᱜ ᱦᱚᱲ ᱠᱩᱠᱞᱤ ᱯᱮ ᱫᱚᱦᱚᱭᱟ᱾ ᱛᱚ ᱤᱧ ᱦᱚᱸ ᱚᱱᱟᱧ ᱢᱮᱱᱟ, ᱰᱟᱺᱜᱩᱣᱟᱹ ᱨᱮᱠᱷᱟᱱ ᱩᱱᱟᱹᱜ ᱵᱮᱥ, ᱩᱱᱟᱹᱜ ᱱᱟᱯᱟᱭ, ᱡᱚᱛᱚᱣᱟᱜ ᱵᱮᱥ ᱛᱟᱦᱮᱸ ᱞᱮᱱᱟ, ᱛᱚ ᱵᱟᱹᱦᱩ ᱡᱟᱶᱟᱭ ᱟᱛᱮᱫ ᱪᱮᱫ ᱯᱨᱚᱵᱞᱮᱢ ᱦᱩᱭᱱᱟ? ᱱᱤᱛᱚᱜ ᱢᱟ ᱟᱨᱦᱚᱸ ᱯᱩᱨᱟᱹ ᱚᱱᱟ ᱡᱟᱦᱟᱸ ᱨᱤᱞᱮᱥᱚᱱ ᱛᱟᱦᱮᱸ ᱞᱮᱱᱟ, ᱚᱱᱟ ᱯᱩᱨᱟᱹ ᱯᱷᱤᱠᱥ ᱩᱛᱟᱹᱨ ᱮᱱᱟ᱾ ᱟᱫᱚ ᱯᱩᱨᱟᱹ ᱥᱴᱟᱢᱯ ᱞᱟᱜᱟᱣ ᱮᱱᱟ ᱪᱮ ᱟᱢ ᱫᱚ ᱤᱧᱤᱡ ᱵᱟᱹᱦᱩ, ᱤᱧ ᱫᱚ ᱟᱢᱤᱡ ᱡᱟᱶᱟᱭ, ᱚᱱᱟ ᱞᱮᱠᱟ ᱠᱟᱛᱷᱟ ᱩᱛᱟᱹᱨ ᱮᱱᱟ᱾ ᱛᱚ ᱱᱤᱛᱚᱜ ᱩᱱᱟᱹᱜ ᱮᱱᱮᱭᱟ ᱚᱲᱡᱷᱟᱹᱣ, ᱩᱱᱤ ᱪᱷᱟᱰᱟ ᱠᱟᱛᱮᱫ ᱮᱴᱟᱜ ᱦᱚᱲ ᱫᱷᱮᱭᱟᱱ, ᱩᱱᱤ ᱵᱟᱝ ᱠᱷᱟᱹᱛᱤᱨ, ᱱᱚᱣᱟ ᱠᱚᱫᱚ ᱟᱹᱰᱤ ᱠᱚᱥᱴᱚ ᱠᱟᱱᱟ᱾ ᱟᱨ ᱡᱟᱦᱟᱸᱭ ᱫᱟᱹᱭ ᱠᱚ ᱠᱚᱥᱴᱚ ᱨᱮ ᱢᱮᱱᱟᱜ ᱯᱮᱭᱟ, ᱤᱧ ᱠᱟᱹᱴᱤᱡ ᱤᱧ ᱢᱮᱛᱟ ᱯᱮᱭᱟ, ᱟᱯᱮ ᱯᱮ ᱢᱮᱱᱮᱫᱼᱟ ᱤᱧ ᱟᱹᱰᱤ ᱰᱷᱮᱨᱤᱧ ᱥᱟᱦᱟᱣ ᱠᱮᱜᱼᱟ, ᱟᱹᱰᱤ ᱰᱷᱮᱨᱤᱧ ᱥᱟᱦᱟᱣ ᱠᱮᱜᱼᱟ, ᱴᱷᱤᱠ ᱜᱮᱭᱟ, ᱥᱟᱦᱟᱣ ᱦᱩᱭᱱᱟ᱾ ᱡᱮᱦᱮᱛᱩ ᱱᱤᱛᱚᱜ ᱟᱢ ᱚᱱᱟ ᱥᱴᱮᱯ ᱮᱢ ᱦᱟᱛᱟᱣ ᱠᱟᱜᱼᱟ, ᱚᱱᱟ ᱚᱲᱟᱜ ᱨᱤᱱᱤᱡ ᱵᱟᱹᱦᱩᱢ ᱵᱮᱱᱟᱣ ᱩᱛᱟᱹᱨ ᱟᱠᱟᱱᱟ, ᱵᱟᱠᱷᱟᱱ ᱩᱱᱤ ᱠᱚᱲᱟ ᱟᱹᱜᱩ ᱟᱠᱟᱫ ᱢᱮᱭᱟ, ᱛᱚ ᱱᱤᱛᱚᱜ ᱫᱚ ᱥᱟᱦᱟᱣ ᱪᱷᱟᱲᱟ ᱮᱴᱟᱜ ᱠᱤᱪᱷᱩ ᱫᱚ ᱵᱟᱹᱱᱩᱜᱼᱟ᱾ ᱟᱭᱳ ᱵᱟᱵᱟ ᱦᱚᱸᱠᱤᱱ ᱨᱟᱹᱜᱤ ᱠᱚᱜᱼᱟ, ᱟᱭᱳ ᱵᱟᱵᱟ ᱠᱤᱱ ᱢᱮᱱᱟ, ᱤᱧ ᱵᱟᱝ ᱠᱩᱥᱤᱛᱮ, ᱤᱧᱟᱹᱜ ᱵᱟᱝ ᱠᱩᱥᱤᱛᱮ ᱟᱢ ᱚᱸᱰᱮᱢ ᱡᱟᱶᱟᱭᱮᱱᱟ, ᱡᱚᱵᱚᱨᱡᱚᱥᱛᱤᱢ ᱥᱮᱱ ᱮᱱᱟ, ᱟᱞᱮ ᱟᱢ ᱞᱟᱹᱜᱤᱫ ᱛᱮ ᱵᱮᱥᱟᱜ ᱥᱟᱹᱜᱟᱹᱭ ᱞᱮ ᱧᱟᱢ ᱠᱮᱜᱼᱟ ᱦᱩᱱᱟᱹᱝ, ᱢᱟᱱᱮ ᱵᱮᱥ ᱚᱲᱟᱜ, ᱵᱮᱥ ᱯᱮᱲᱟ ᱞᱮ ᱧᱟᱢ ᱠᱮᱫ ᱠᱚᱣᱟ ᱦᱩᱱᱟᱹᱝ, ᱟᱢ ᱟᱞᱮ ᱵᱟᱝ ᱠᱩᱥᱤᱛᱮ ᱟᱢᱟᱜ ᱤᱪᱪᱷᱟ ᱛᱮᱢ ᱥᱮᱱ ᱮᱱᱟ, ᱱᱤᱛᱚᱜ ᱟᱞᱮ ᱪᱮᱫᱟᱜ ᱮᱢ ᱢᱮᱛᱟ ᱞᱮ ᱠᱟᱱᱟ? ᱟᱭᱳ ᱵᱟᱵᱟ ᱦᱚᱸ ᱚᱱᱟ ᱠᱚ ᱢᱮᱱᱟ᱾ ᱛᱚ ᱱᱤᱛᱚᱜ ᱫᱚ ᱚᱱᱟ ᱚᱱᱠᱟᱱ ᱤᱭᱟᱹ ᱫᱚᱨᱠᱟᱨ, ᱟᱢ ᱢᱚᱡᱽᱵᱩᱛ ᱛᱟᱦᱮᱱ ᱢᱮ᱾ ᱚᱱᱟ ᱚᱲᱟᱜ ᱨᱮᱢ ᱦᱮᱡ ᱟᱠᱟᱱᱟ, ᱢᱟᱱᱮ ᱚᱱᱟ ᱚᱲᱟᱜ ᱨᱮᱱᱟᱜ ᱯᱩᱨᱟᱹᱯᱩᱨᱤ ᱠᱟᱛᱷᱟ ᱡᱚᱛᱚ ᱟᱢ ᱥᱟᱢᱵᱲᱟᱣ ᱢᱮ᱾ ᱟᱡ ᱵᱟᱭ ᱵᱩᱡᱷᱟᱹᱜ ᱠᱟᱱᱟ, ᱟᱡ ᱨᱮᱱ ᱟᱭᱳ ᱵᱟᱵᱟ, ᱥᱟᱭ ᱯᱚᱲᱤᱥᱟ, ᱚᱱᱟ ᱥᱩᱨ ᱦᱚᱲ ᱠᱚ, ᱡᱟᱦᱟᱸ ᱛᱤᱱᱟᱹᱜ ᱴᱚᱞᱟ ᱯᱟᱲᱟ ᱦᱚᱲ ᱠᱚ, ᱩᱱᱠᱩ ᱫᱚᱠᱚ ᱴᱷᱤᱠᱟᱹᱭᱟ ᱡᱮ ᱵᱟᱝᱟ, ᱱᱚᱣᱟ ᱚᱲᱟᱜ ᱨᱤᱱᱤᱡ ᱵᱟᱹᱦᱩ ᱱᱤᱛᱚᱜ ᱦᱮᱡ ᱟᱠᱟᱱᱟᱭ, ᱟᱡ ᱡᱟᱶᱟᱭ ᱥᱮᱫ ᱵᱟᱭ ᱨᱚᱲ ᱥᱟᱰᱮ ᱠᱟᱱᱟ, ᱢᱮᱱᱠᱷᱟᱱ ᱟᱡ ᱮᱠᱞᱟ ᱛᱮ ᱡᱚᱛᱚᱣᱟᱜ ᱠᱟᱛᱷᱟᱭ ᱵᱩᱡᱷᱟᱹᱣᱮᱫᱼᱟ᱾ ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮ ᱚᱲᱟᱜ ᱫᱩᱣᱟᱹᱨ ᱡᱚᱛᱚᱣᱟᱜ ᱮ ᱧᱮᱞᱮᱫᱼᱟ, ᱡᱚᱛᱚᱣᱟᱜ ᱟᱡ ᱮ ᱪᱤᱠᱟᱹ ᱫᱟᱲᱮᱭᱟᱜ ᱠᱟᱱᱟ, A to Z᱾ ᱠᱩᱲᱤ ᱦᱩᱭ ᱠᱟᱛᱮ ᱩᱱᱟᱹᱜ ᱥᱴᱨᱚᱝ ᱛᱟᱦᱮᱱ ᱯᱮ᱾ ᱩᱱᱤ ᱴᱚᱞᱟ ᱯᱟᱲᱟ ᱡᱟᱦᱟᱸᱭ ᱠᱚᱲᱟ ᱟᱹᱵᱤᱱ ᱡᱟᱦᱟᱸᱭ ᱴᱷᱮᱱ ᱯᱮ ᱡᱟᱶᱟᱭ ᱠᱚᱜᱼᱟ ᱱᱟᱦᱟᱜ, ᱩᱱᱤ ᱴᱚᱞᱟ ᱯᱟᱲᱟ ᱨᱮ ᱛᱟᱲᱟᱢ ᱞᱟᱹᱜᱤᱫ ᱦᱚᱸ ᱛᱟᱯᱚᱨᱮ ᱠᱷᱟᱨᱟᱯᱮ ᱵᱩᱡᱷᱟᱹᱣᱟ᱾ ᱟᱡ ᱠᱚ ᱢᱮᱛᱟᱭᱟ, "ᱮ, ᱟᱢ ᱢᱟ ᱪᱮᱫ ᱦᱚᱸ ᱵᱟᱢ ᱪᱤᱠᱟᱹᱭᱟ, ᱵᱟᱹᱦᱩ ᱛᱟᱢ ᱜᱮ ᱡᱚᱛᱚᱣᱟᱜ ᱮ ᱪᱤᱠᱟᱹᱭᱟ, ᱚᱲᱟᱜ ᱫᱩᱣᱟᱹᱨ ᱥᱟᱢᱵᱲᱟᱣ, ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮ ᱪᱮᱫ ᱠᱚ ᱥᱩᱵᱤᱫᱷᱟ ᱚᱥᱩᱵᱤᱫᱷᱟ ᱡᱟᱦᱟᱸ ᱛᱤᱱᱟᱹᱜ ᱡᱚᱛᱚ ᱟᱹᱵᱤᱱ ᱜᱮᱵᱤᱱ ᱵᱩᱡᱷᱟᱹᱣᱟ᱾" ᱥᱟᱦᱟᱣ ᱠᱟᱜ ᱵᱤᱱ, ᱚᱱᱟ ᱫᱚ ᱮᱠᱪᱩᱭᱮᱞ ᱫᱚ ᱟᱹᱵᱤᱱᱟᱜ ᱠᱚᱨᱛᱚᱵᱵᱚ ᱠᱟᱱᱟ, ᱡᱮᱦᱮᱛᱩ ᱚᱱᱟ ᱚᱲᱟᱜ ᱨᱤᱱᱤᱡ ᱵᱟᱹᱦᱩ ᱵᱤᱱ ᱵᱮᱱᱟᱣ ᱟᱠᱟᱱᱟ, ᱟᱵᱤᱱᱟᱜ ᱫᱚ ᱠᱚᱨᱛᱚᱵᱵᱚ ᱠᱟᱱᱟ, ᱚᱱᱟ ᱫᱚ ᱡᱚᱵᱚᱨᱡᱚᱥᱛᱤ ᱫᱚ ᱵᱟᱝ ᱜᱮ, ᱠᱚᱨᱛᱚᱵᱵᱚ ᱠᱟᱱᱟ᱾ ᱟᱡ ᱵᱟᱭ ᱵᱩᱡᱷᱟᱹᱜ ᱠᱟᱱᱟ, ᱟᱞᱚᱭ ᱵᱩᱡᱷᱟᱹᱜ ᱢᱟ, ᱢᱤᱫ ᱫᱤᱱ ᱫᱤᱱ ᱦᱤᱡᱩᱜᱼᱟ᱾ ᱛᱟᱵᱚᱱ ᱠᱟᱛᱷᱟ ᱨᱮ ᱤᱧ ᱟᱹᱰᱤ ᱦᱚᱲᱤᱧ ᱟᱸᱡᱚᱢ ᱟᱠᱟᱫ ᱠᱚᱣᱟ, ᱮᱠᱪᱩᱭᱮᱞ ᱥᱟᱹᱨᱤ ᱠᱟᱛᱷᱟ ᱪᱮ ᱠᱷᱟᱹᱞᱤ ᱠᱟᱛᱷᱟ ᱚᱱᱟ ᱫᱚ ᱱᱟᱦᱟᱜ ᱟᱯᱮ ᱜᱮ ᱱᱟᱦᱟᱜ ᱵᱟᱲᱟᱭ ᱯᱮ᱾ ᱮᱦᱚᱵ ᱡᱟᱶᱟᱭ ᱜᱮ ᱡᱟᱶᱟᱭ ᱫᱚ, ᱮᱦᱚᱵ ᱵᱟᱹᱦᱩ ᱜᱮ ᱵᱟᱹᱦᱩ ᱫᱚ, ᱚᱱᱠᱟ ᱠᱚ ᱢᱮᱱᱟ᱾ ᱛᱚ ᱟᱵᱚ ᱜᱮᱥᱮ ᱢᱚᱱᱮ ᱵᱚᱫᱚᱞ ᱜᱚᱫᱚᱜ ᱠᱷᱟᱱ ᱦᱟᱸᱰᱮ ᱜᱚᱫᱚᱜ ᱟᱵᱚᱱ, ᱱᱟᱸᱰᱮ ᱜᱚᱫᱚᱜ ᱟᱵᱚᱱ, ᱢᱮᱱᱠᱷᱟᱱ ᱚᱱᱟ ᱮᱦᱚᱵ ᱡᱟᱦᱟᱸ ᱵᱟᱝ ᱪᱮ, ᱮᱦᱚᱵ ᱡᱟᱦᱟᱸ ᱠᱷᱚᱱ ᱮᱦᱚᱵ ᱟᱠᱟᱱᱟ, ᱚᱱᱮ ᱚᱱᱟ ᱜᱮ ᱛᱟᱵᱚᱱ ᱯᱩᱨᱟᱹ ᱯᱷᱤᱠᱥ, ᱚᱱᱮ ᱚᱱᱟ ᱜᱮ ᱮᱠᱪᱩᱭᱮᱞ ᱯᱟᱨᱢᱟᱱᱮᱱᱴ, ᱯᱩᱨᱟᱹ ᱨᱤᱭᱮᱞ ᱮᱠᱪᱩᱭᱮᱞ ᱡᱤᱱᱤᱥ ᱠᱟᱱᱟ᱾ ᱛᱚ ᱡᱟᱦᱟᱸᱭ ᱠᱚᱵᱚᱱ ᱵᱩᱡᱷᱟᱹᱜ ᱠᱟᱱᱟ ᱵᱚᱱ ᱵᱩᱡᱷᱟᱹᱣ ᱫᱟᱲᱮᱭᱟᱜ ᱠᱟᱱᱟ, ᱟᱨ ᱡᱟᱦᱟᱸᱭ ᱠᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱩᱱᱠᱩ ᱠᱚᱢᱟ ᱱᱚᱰᱮᱧ ᱵᱩᱡᱷᱟᱹᱣᱮᱫ ᱯᱮ ᱜᱮᱭᱟ᱾ ᱛᱚ ᱢᱤᱫᱴᱤᱡ ᱠᱟᱛᱷᱟ ᱩᱭᱦᱟᱹᱨ ᱨᱮ ᱫᱚᱦᱚ ᱠᱟᱜ ᱯᱮ ᱛᱟᱵᱚᱱ, ᱡᱟᱦᱟᱸ ᱛᱤᱥ ᱜᱮ, ᱡᱟᱦᱟᱸ ᱛᱤᱥ ᱜᱮ ᱡᱟᱦᱟᱸ ᱞᱮᱠᱟᱱ ᱦᱚᱲ ᱜᱮ ᱦᱩᱭᱩᱜ, ᱟᱯᱮᱭᱤᱡ ᱡᱟᱶᱟᱭ ᱦᱩᱭᱩᱜ, ᱟᱯᱮᱭᱤᱡ ᱵᱚᱭᱯᱷᱨᱮᱱᱰ ᱜᱟᱨᱞᱯᱷᱨᱮᱱᱰ ᱡᱟᱦᱟᱸᱭ ᱜᱮ ᱦᱩᱭᱩᱜ, ᱠᱷᱟᱹᱛᱤᱨ ᱤᱱᱟᱹᱜ ᱜᱮ ᱮᱢᱚᱜ ᱯᱮ ᱡᱟᱦᱟᱸ ᱛᱤᱱᱟᱹᱜ ᱟᱯᱮ ᱯᱮ ᱧᱟᱢ ᱨᱩᱣᱟᱹᱲᱟ᱾ ᱟᱯᱮ ᱤᱱᱟᱹᱜ ᱠᱷᱟᱹᱛᱤᱨ ᱯᱮ ᱮᱢᱚᱜ ᱠᱷᱟᱱ ᱟᱯᱮᱭᱟᱜ ᱵᱷᱮᱞᱩ ᱛᱟᱦᱮᱱᱟ, ᱟᱯᱮᱭᱟᱜ ᱫᱟᱢ ᱛᱟᱦᱮᱱᱟ, ᱟᱯᱮᱭᱟᱜ ᱳᱡᱚᱱ ᱛᱟᱦᱮᱱᱟ᱾ ᱦᱚᱲᱮ ᱴᱷᱤᱠᱟᱹ ᱫᱟᱲᱮᱭᱟᱜᱼᱟ ᱡᱮ ᱵᱟᱝ ᱜᱮ ᱤᱧ ᱡᱟᱦᱟᱸ ᱛᱤᱱᱟᱹᱜ ᱤᱧ ᱮᱢᱟᱭ ᱠᱟᱱᱟ, ᱡᱟᱦᱟᱸ ᱛᱤᱱᱟᱹᱜ ᱤᱧ ᱥᱮᱫ ᱠᱷᱚᱱᱟᱜ ᱠᱷᱟᱹᱛᱤᱨ ᱤᱧ ᱮᱢᱟᱭ ᱠᱟᱱᱟ, ᱤᱱᱟᱹᱜ ᱠᱷᱟᱹᱛᱤᱨ ᱤᱧ ᱧᱟᱢ ᱨᱩᱣᱟᱹᱲᱮᱭᱟ᱾ ᱟᱨ ᱛᱤᱱᱟᱹᱜ ᱦᱚᱲ ᱠᱚ ᱢᱮᱱᱮᱫᱼᱟ ᱛᱟᱵᱚᱱ ᱡᱮ ᱵᱟᱝᱟ ᱵᱷᱤᱭᱩᱥ ᱞᱟᱹᱜᱤᱫ ᱛᱮ ᱟᱢ ᱨᱤᱞᱮᱥᱚᱱᱥᱤᱯ ᱠᱟᱛᱷᱟ, ᱵᱨᱮᱠᱚᱯ ᱠᱟᱛᱷᱟ, ᱯᱮᱪᱚᱯ ᱠᱟᱛᱷᱟᱢ ᱨᱚᱲᱮᱫᱼᱟ᱾ ᱵᱨᱮᱠᱚᱯ ᱯᱮᱪᱚᱯ ᱠᱟᱛᱷᱟ ᱛᱟᱞᱟᱝ ᱵᱷᱩᱞ ᱛᱮᱦᱚᱸ ᱟᱞᱚᱯᱮ ᱨᱚᱲᱟ᱾ ᱡᱟᱦᱟᱱᱟᱜ ᱨᱚᱲ ᱞᱟᱫᱟ ᱩᱱᱤ ᱢᱤᱫᱴᱤᱡ ᱯᱨᱚᱯᱟᱨ ᱠᱟᱛᱷᱟ᱾ ᱪᱮᱫᱟᱜ ᱪᱮ ᱱᱚᱣᱟ ᱢᱤᱫᱴᱤᱡ ᱚᱱᱠᱟᱱ ᱵᱤᱯᱚᱫ ᱥᱟᱹᱜᱟᱹᱭ ᱠᱟᱱᱟ, ᱩᱱᱟᱹᱜ ᱠᱷᱟᱨᱟᱯ ᱥᱟᱹᱜᱟᱹᱭ ᱠᱟᱱᱟ᱾ ᱱᱚᱣᱟ ᱞᱟᱹᱜᱤᱫ ᱛᱮ ᱛᱤᱱᱟᱹᱜ ᱦᱚᱲᱟᱜ ᱢᱟᱱᱮ ᱫᱩᱠ ᱠᱟᱛᱷᱟ ᱤᱧᱤᱧ ᱟᱸᱡᱚᱢ ᱟᱠᱟᱫᱼᱟ ᱠᱚᱢᱮᱱᱴ ᱨᱮ, ᱚᱱᱟ ᱫᱚ ᱤᱧ ᱜᱤᱧ ᱵᱟᱲᱟᱭᱟ᱾ ᱱᱚᱣᱟ ᱢᱟ ᱱᱚᱣᱟ ᱛᱟᱵᱚᱱ ᱠᱚᱢᱮᱱᱴ ᱨᱮ ᱟᱯᱮ ᱯᱮ ᱧᱮᱞᱮᱫᱼᱟ, ᱤᱧᱟᱹᱜ ᱤᱱᱵᱚᱠᱥ ᱨᱮ ᱰᱟᱭᱨᱮᱠᱴ ᱠᱚ DM ᱟᱠᱟᱫᱼᱟ, ᱚᱱᱠᱟ ᱚᱱᱠᱟ ᱫᱩᱠ ᱤᱧᱤᱧ ᱯᱟᱲᱦᱟᱣ ᱟᱠᱟᱫᱼᱟ᱾ ᱟᱨ ᱟᱯᱮ ᱯᱮ ᱢᱮᱱᱟ ᱪᱮ ᱵᱟᱝᱜᱮ ᱢᱤᱫᱴᱤᱡ ᱠᱩᱲᱤ ᱦᱩᱭ ᱠᱟᱛᱮᱫ ᱩᱱᱟᱹᱜ ᱠᱚᱥᱴᱚ, ᱩᱱᱟᱹᱜ ᱫᱩᱠ ᱥᱟᱦᱟᱣ ᱠᱟᱛᱮᱫ ᱢᱮᱱᱟᱭᱟ᱾ ᱟᱨ ᱢᱤᱫᱴᱤᱡ ᱠᱟᱛᱷᱟ ᱛᱟᱵᱚᱱ, ᱛᱤᱥ ᱦᱚᱸ ᱚᱠᱚᱭ ᱫᱚ ᱟᱞᱚᱯᱮ ᱡᱚᱵᱚᱨᱮᱭᱟ᱾ ᱟᱡ ᱟᱯᱮ ᱥᱟᱞᱟᱜ ᱥᱟᱹᱜᱟᱹᱭ ᱨᱮ ᱛᱟᱦᱮᱸ ᱞᱮᱱᱟᱭ, ᱟᱡᱟᱜ ᱢᱚᱱᱮ ᱵᱟᱭ ᱢᱟᱱᱟᱣ ᱞᱮᱱᱟ, ᱟᱡ ᱮ ᱵᱟᱝ ᱟᱜ ᱠᱟᱱᱟ᱾ ᱟᱯᱮ ᱡᱩᱫᱤ ᱚᱸᱰᱮ ᱯᱮ ᱱᱮᱦᱚᱨ ᱟᱠᱟᱱᱟ, ᱟᱯᱮ ᱡᱩᱫᱤ ᱡᱟᱸᱜᱟ ᱯᱮ ᱥᱟᱵ ᱟᱠᱟᱫ ᱛᱟᱭᱟ, ᱟᱯᱮ ᱡᱩᱫᱤ ᱯᱮ ᱨᱤᱠᱩᱭᱮᱥᱴ ᱟᱠᱟᱫᱼᱟ, ᱮᱱᱠᱷᱟᱱ ᱚᱱᱟ ᱵᱷᱟᱵᱤ ᱯᱮ ᱚᱱᱟ ᱥᱟᱹᱜᱟᱹᱭ ᱫᱚ ᱛᱤᱥ ᱦᱚᱸ ᱵᱟᱭ ᱛᱤᱥᱴᱟᱹᱜᱼᱟ᱾ ᱟᱨ ᱡᱩᱫᱤ ᱦᱚᱸ ᱛᱤᱥᱴᱟᱹᱜ ᱠᱟᱱᱟ, ᱚᱱᱟ ᱫᱚ ᱫᱟᱭᱟ ᱠᱟᱱᱟ᱾ ᱟᱡ ᱮ ᱫᱟᱭᱟ ᱟᱯᱮ ᱠᱟᱱᱟ ᱪᱮ ᱵᱟᱝᱜᱮ, ᱦᱳᱭ ᱴᱷᱤᱠ ᱜᱮᱭᱟ, ᱢᱟ ᱤᱧ ᱞᱟᱹᱜᱤᱫ ᱛᱮᱢ ᱨᱟᱜ ᱜᱮᱭᱟ, ᱤᱧ ᱟᱢ ᱥᱟᱞᱟᱜ ᱤᱧ ᱠᱟᱛᱷᱟᱜᱼᱟ, ᱟᱢᱟᱜ ᱢᱚᱱᱮ ᱵᱷᱤᱲᱟᱹ, ᱢᱚᱱᱮᱧ ᱥᱟᱢᱵᱲᱟᱣ ᱠᱟᱜᱼᱟ, ᱢᱚᱱᱮ ᱟᱞᱚᱭ ᱨᱟᱜᱽ ᱢᱟ᱾ ᱡᱮᱦᱮᱛᱩ ᱡᱩᱫᱤ ᱟᱹᱵᱤᱱ ᱵᱤᱱ ᱨᱟᱜᱟ, ᱟᱡ ᱵᱮᱥ ᱵᱟᱭ ᱵᱩᱡᱷᱟᱹᱣᱟ, ᱟᱹᱵᱤᱱ ᱥᱟᱭᱤᱰ ᱨᱮᱱ ᱦᱚᱲ ᱠᱚ ᱵᱟᱲᱟᱭᱟ, ᱠᱟᱛᱷᱟ ᱠᱷᱟᱨᱟᱯᱚᱜᱼᱟ᱾ ᱛᱚ ᱟᱡ ᱚᱱᱟᱜᱮ ᱪᱟᱦᱟᱣᱟ ᱪᱮ ᱱᱩᱭ ᱨᱟᱜ ᱜᱮᱭᱟ, ᱤᱧ ᱤᱪᱪᱷᱟ ᱵᱟᱝ ᱛᱟᱦᱮᱱ ᱨᱮᱦᱚᱸ ᱱᱩᱭᱟᱜ ᱢᱚᱱᱮ ᱥᱟᱢᱵᱲᱟᱣ ᱞᱟᱹᱜᱤᱫ ᱛᱮ ᱨᱮᱦᱚᱸ ᱱᱩᱭ ᱥᱟᱞᱟᱜ ᱤᱧ ᱠᱟᱛᱷᱟᱜᱼᱟ᱾ ᱛᱚ ᱟᱯᱮ ᱚᱱᱟ ᱢᱤᱫᱴᱤᱡ ᱩᱭᱦᱟᱹᱨ ᱫᱚᱦᱚ ᱠᱟᱜ ᱯᱮ, ᱴᱷᱤᱠ ᱜᱮᱭᱟ, ᱟᱯᱮᱭᱟᱜ ᱥᱟᱹᱜᱟᱹᱭ ᱛᱟᱦᱮᱸ ᱞᱮᱱᱟ, ᱯᱟᱨᱥᱚᱱᱟᱞ ᱢᱮᱴᱟᱨ ᱯᱟᱨᱥᱚᱱᱟᱞ᱾ ᱡᱩᱫᱤ ᱚᱱᱟ ᱠᱷᱟᱨᱟᱯᱚᱜ ᱠᱟᱱᱟ, ᱟᱯᱮ ᱚᱠᱚᱭ ᱴᱷᱮᱱ ᱦᱚᱸ ᱥᱮᱭᱟᱨ ᱨᱮᱱᱟᱜ ᱵᱟᱹᱱᱩᱜᱼᱟ᱾ ᱡᱩᱫᱤ ᱢᱮᱴᱟᱨ ᱡᱟᱹᱥᱛᱤ ᱜᱮ ᱰᱷᱮᱨ ᱩᱛᱟᱹᱨᱚᱜ ᱠᱟᱱᱟ, ᱮᱱᱠᱷᱟᱱ ᱟᱯᱮ ᱯᱮ ᱥᱮᱭᱟᱨ ᱫᱟᱲᱮᱭᱟᱜᱼᱟ, ᱵᱟᱝ ᱢᱮᱱᱛᱮ ᱫᱚ ᱵᱟᱝ᱾ ᱠᱤᱱᱛᱩ ᱡᱩᱫᱤ ᱪᱷᱳᱴᱳ ᱢᱳᱴᱳ ᱠᱟᱛᱷᱟ ᱥᱟᱹᱜᱟᱹᱭ ᱛᱟᱦᱮᱸ ᱞᱮᱱᱟ, ᱟᱡ ᱮᱴᱟᱜ ᱠᱩᱲᱤ ᱠᱩᱥᱤᱭᱟᱫ ᱠᱚᱣᱟᱭ, ᱵᱟᱠᱷᱟᱱ ᱮᱴᱟᱜ ᱠᱚᱲᱟ ᱠᱩᱲᱤ ᱠᱩᱥᱤᱭᱟᱫ ᱠᱚᱣᱟᱭ, ᱮᱱᱠᱷᱟᱱ ᱚᱱᱟ ᱫᱚ ᱥᱮᱱ ᱦᱚᱪᱚᱣᱟᱭ ᱯᱮ᱾ ᱪᱮᱫᱟᱜ ᱪᱮ ᱢᱚᱱᱮ ᱢᱤᱫᱴᱤᱡ ᱚᱱᱠᱟᱱ ᱡᱤᱱᱤᱥ ᱠᱟᱱᱟ, ᱛᱤᱥ ᱦᱚᱸ ᱡᱚᱵᱚᱨᱡᱚᱥᱛᱤ ᱚᱨ ᱠᱟᱛᱮ ᱫᱚ ᱵᱟᱭ ᱵᱮᱱᱟᱜᱼᱟ᱾ ᱫᱩᱞᱟᱹᱲ ᱫᱚ ᱮᱠᱪᱩᱭᱮᱞ ᱢᱤᱫᱴᱤᱡ ᱯᱷᱤᱞᱤᱝᱥ ᱠᱟᱱᱟ᱾ ᱚᱱᱟ ᱫᱚ ᱛᱤᱥ ᱦᱚᱸ ᱡᱳᱨ ᱡᱚᱵᱚᱨᱡᱚᱥᱛᱤ ᱚᱨ ᱟᱛᱮ, ᱫᱟᱞ ᱟᱛᱮ, ᱛᱚᱯᱚᱞ ᱟᱛᱮ ᱚᱱᱟ ᱫᱚ ᱵᱟᱭ ᱦᱩᱭᱩᱜᱼᱟ᱾ ᱚᱱᱟ ᱫᱚ ᱢᱚᱱᱮ ᱨᱮᱱᱟᱜ ᱢᱤᱫᱴᱤᱡ᱾ ᱟᱯᱮ ᱯᱮ ᱵᱟᱲᱟᱭ ᱠᱮᱫ ᱱᱤᱛᱚᱜ ᱤᱧ ᱨᱮ ᱱᱩᱭᱟᱜ ᱢᱚᱱᱮ ᱵᱟᱹᱱᱩᱜᱼᱟ, ᱪᱮᱫᱟᱜ ᱩᱱᱤ ᱢᱮᱱ ᱟᱛᱮᱫ? ᱵᱟᱝᱠᱷᱟᱱ ᱵᱟᱝ, ᱟᱫᱚ ᱟᱢ ᱥᱮᱱᱚᱜ ᱢᱮ, ᱴᱷᱤᱠ ᱜᱮᱭᱟ, ᱤᱧᱟᱹᱜ ᱞᱟᱭᱤᱯᱷ ᱨᱮ ᱟᱢᱮᱢ ᱦᱮᱡ ᱞᱮᱱᱟ, ᱠᱩᱥᱤ ᱨᱟᱹᱥᱠᱟᱹᱢ ᱮᱢᱟᱫᱤᱧᱟ, ᱟᱢ ᱢᱤᱫ ᱫᱤᱱ ᱫᱤᱱ ᱛᱟᱦᱮᱸ ᱞᱮᱱᱟ, ᱟᱢ ᱥᱟᱞᱟᱜ ᱠᱩᱥᱤ ᱨᱤᱧ ᱛᱟᱦᱮᱸ ᱞᱮᱱᱟ, ᱟᱢ ᱞᱟᱹᱜᱤᱫ ᱛᱮ ᱤᱧ ᱢᱤᱫᱴᱤᱡ ᱠᱩᱠᱢᱩᱧ ᱧᱮᱞ ᱞᱮᱫᱟ, ᱚᱱᱟ ᱠᱩᱠᱢᱩ ᱜᱮᱥᱮ ᱵᱷᱟᱸᱜᱚᱲ ᱮᱱᱟ, ᱤᱧᱟᱹᱜ ᱞᱟᱭᱤᱯᱷ ᱢᱟ ᱯᱩᱨᱟᱹᱯᱩᱨᱤ ᱵᱟᱭ ᱱᱚᱥᱴᱚ ᱩᱛᱟᱹᱨ ᱟᱠᱟᱱᱟ᱾ ᱤᱧ ᱦᱚᱲᱤᱧ ᱡᱟᱱᱟᱢ ᱟᱠᱟᱱᱟ, ᱤᱧ ᱡᱟᱦᱟᱱᱟᱜ ᱜᱮ ᱠᱚᱨᱟᱣ ᱠᱟᱛᱮ ᱤᱧ ᱫᱮᱠᱷᱟᱣᱟ, ᱤᱧ ᱞᱟᱹᱜᱤᱫ ᱛᱮᱦᱚᱸ ᱚᱠᱚᱭ ᱚᱠᱚᱭ ᱦᱚᱲ ᱢᱮᱱᱟᱜ ᱠᱚᱣᱟ, ᱟᱡ ᱠᱷᱚᱱ ᱵᱮᱴᱟᱨ ᱟᱯᱮ ᱯᱮ ᱰᱤᱡᱟᱨᱵᱷ ᱮᱜᱼᱟ᱾ ᱛᱚ ᱚᱱᱟ ᱡᱤᱱᱤᱥ ᱨᱮ ᱟᱯᱮ ᱪᱮᱫᱟᱜ ᱯᱮ ᱫᱷᱮᱭᱟᱱᱟᱜ ᱠᱟᱱᱟ ᱢᱟᱥᱮ? ᱟᱯᱮ ᱵᱟᱝ ᱩᱛᱟᱹᱨ ᱵᱟᱝ, ᱟᱯᱮ ᱚᱸᱰᱮ ᱫᱚ ᱥᱟᱦᱟ ᱩᱛᱟᱹᱨᱚᱜ ᱯᱮ᱾ ᱟᱯᱮ ᱩᱭᱦᱟᱹᱨ ᱯᱮ ᱪᱮ ᱵᱟᱝᱜᱮ ᱤᱧ ᱤᱧᱟᱹᱜ ᱞᱟᱭᱤᱯᱷ ᱨᱮ ᱮᱠᱞᱟᱧ ᱦᱮᱡ ᱞᱮᱱᱟ, ᱮᱠᱞᱟ ᱜᱤᱧ ᱥᱮᱱᱚᱜᱼᱟ, ᱡᱟᱦᱟᱱᱟᱜ ᱤᱧ ᱠᱚᱨᱟᱣᱟ ᱟᱭᱳᱼᱵᱟᱵᱟ ᱞᱟᱹᱜᱤᱫ ᱤᱧ ᱠᱚᱨᱟᱣᱟ, ᱚᱱᱟ ᱪᱷᱟᱲᱟ ᱤᱧ ᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱱᱮᱛᱟᱨ ᱡᱩᱜᱽ ᱨᱮᱫᱚ ᱚᱠᱚᱭ ᱦᱚᱸ ᱚᱠᱚᱭ ᱨᱮᱱ ᱫᱚ ᱵᱟᱝᱜᱮ, ᱟᱭᱳᱼᱵᱟᱵᱟ ᱪᱷᱟᱲᱟ ᱠᱟᱛᱮᱫ᱾ ᱟᱯᱮ ᱛᱟᱵᱚᱱ ᱠᱩᱨᱩᱢᱩᱴᱩ ᱪᱷᱩᱴᱟᱹᱣ ᱠᱚᱯᱮ, ᱟᱯᱮ ᱡᱟᱦᱟᱸ ᱛᱤᱱᱟᱹᱜ ᱫᱟᱹᱭ ᱛᱟᱠᱚ ᱠᱚ ᱵᱟᱠᱷᱟᱱ ᱦᱤᱞᱤ ᱛᱟᱠᱚ ᱠᱚ, ᱟᱯᱮ ᱯᱮ ᱠᱚᱢᱮᱱᱴ ᱠᱮᱜᱼᱟ, ᱟᱯᱮᱭᱟᱜ ᱛᱮᱞᱟ ᱢᱟᱧ ᱮᱢ ᱠᱮᱜᱼᱟ, ᱟᱯᱮ ᱢᱚᱱᱮ ᱥᱟᱢᱵᱲᱟᱣ ᱠᱟᱜ ᱯᱮ, ᱢᱚᱱᱮ ᱠᱮᱴᱮᱡ ᱫᱚᱦᱚ ᱠᱟᱜ ᱯᱮ᱾ ᱟᱯᱮ ᱢᱟᱱᱮ ᱚᱱᱠᱟ ᱫᱤᱱ ᱟᱞᱚᱯᱮ ᱦᱮᱡ ᱦᱚᱪᱚᱣᱟᱜᱼᱟ ᱪᱮ ᱵᱟᱝᱜᱮ ᱟᱯᱮ ᱤᱫᱤ ᱠᱟᱛᱮᱫ ᱩᱫᱩᱜ ᱠᱟᱛᱮᱫ ᱠᱚ ᱨᱚᱲ ᱢᱟ ᱪᱮ ᱵᱟᱝ ᱱᱩᱭ ᱫᱚ ᱚᱱᱠᱟ ᱦᱟᱱᱠᱟ ᱱᱟᱝᱠᱟ᱾ ᱟᱨ ᱦᱳᱭ ᱛᱟᱵᱚᱱ ᱜᱟᱛᱮ ᱠᱚ, ᱟᱨ ᱡᱟᱹᱥᱛᱤ ᱠᱟᱛᱷᱟ ᱵᱟᱹᱧ ᱢᱮᱱᱟ, ᱚᱱᱮ ᱚᱱᱠᱟᱧ ᱞᱟᱹᱭᱮᱫ ᱯᱮᱭᱟ, ᱚᱱᱟ ᱠᱩᱠᱞᱤ ᱨᱮᱱᱟᱜ ᱛᱮᱞᱟ ᱢᱟᱧ ᱮᱢ ᱠᱮᱜᱼᱟ᱾ ᱟᱨ ᱡᱟᱦᱟᱸ ᱛᱤᱱᱟᱹᱜ ᱡᱩᱫᱤ ᱵᱟᱯᱮ ᱵᱩᱡᱷᱟᱹᱣ ᱫᱟᱲᱮᱭᱟᱜ ᱠᱟᱱᱟ, ᱵᱟᱯᱮ ᱵᱟᱲᱟᱭ ᱫᱟᱲᱮᱭᱟᱜ ᱠᱟᱱᱟ, ᱱᱤᱦᱟᱹᱛ ᱜᱮ ᱚᱱᱟ ᱨᱮᱱᱟᱜ ᱠᱩᱠᱞᱤ ᱫᱚᱦᱚᱭ ᱯᱮ, ᱤᱧ ᱚᱱᱟ ᱨᱮᱱᱟᱜ ᱛᱮᱞᱟᱧ ᱮᱢᱚᱜᱼᱟ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱛᱚᱵᱮ ᱢᱟ ᱛᱚᱵᱮ ᱡᱚᱛᱚ ᱠᱚᱜᱮ ᱡᱚᱦᱟᱨ᱾